ᱚᱱᱟ ᱜᱷᱟᱨᱚᱸᱡᱽ ᱨᱮᱱᱟᱜ ᱢᱚᱡᱽ ᱦᱚᱲ ᱦᱚᱸ ᱯᱟᱨᱤᱥᱟᱱ ᱪᱟᱵᱟᱣ ᱠᱟᱱᱟ ᱠᱚ ᱩᱱᱤ ᱡᱩᱛ ᱡᱩᱛ ᱛᱮ, ᱰᱟᱠᱛᱚᱨ ᱴᱷᱮᱡ ᱤᱞᱟᱡᱽ ᱤᱞᱟᱡᱽ ᱛᱮ᱾ ᱟᱫᱚ ᱤᱥᱚᱨᱟᱜ ᱠᱟᱛᱷᱟ ᱚᱠᱟᱨᱮ ᱞᱟᱹᱭᱚᱜᱚᱜ ᱠᱟᱱ? ᱟᱫᱚ ᱢᱮᱛᱟᱜ ᱢᱮ, ᱩᱱᱤ ᱨᱮᱱ ᱜᱩᱛᱤ ᱴᱷᱮᱡ ᱥᱮ ᱤᱥᱚᱨᱟᱜ ᱫᱮᱣᱟ ᱥᱮᱣᱟ ᱴᱷᱟᱹᱭ ᱛᱮ ᱩᱱᱤ ᱤᱫᱤ ᱠᱟᱛᱮ ᱟᱹᱰᱤ ᱢᱟᱨᱟᱝ ᱵᱟᱧᱪᱟᱣ ᱨᱮᱭᱟᱜ ᱟᱸᱥ ᱠᱚ ᱫᱚᱦᱚᱭᱮᱫᱟ, ᱢᱟ ᱡᱮᱢᱚᱱ ᱞᱮ ᱵᱟᱧᱪᱟᱜ᱾ ᱱᱚᱣᱟ ᱵᱷᱤᱰᱤᱭᱳ ᱧᱮᱧᱮᱞ ᱠᱚ ᱟᱯᱮ ᱡᱚᱛᱚ ᱵᱚᱭᱦᱟ ᱢᱤᱥᱨᱟ ᱠᱚ, ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱱᱚᱣᱟ ᱵᱷᱤᱰᱤᱭᱳ ᱨᱮ ᱟᱯᱮ ᱡᱚᱛᱚ ᱠᱚᱞᱮ ᱟᱛᱟᱝ ᱫᱟᱨᱟᱢᱮᱫ ᱯᱮ ᱠᱟᱱᱟ᱾ ᱟᱯᱮ ᱡᱚᱛᱚ ᱠᱚ ᱡᱟᱭ ᱢᱟᱹᱥᱤ ᱠᱤ ᱡᱤᱥᱩ ᱢᱟᱨᱟᱝ᱾ ᱟᱫᱚ ᱟᱥᱚᱜ ᱠᱟᱹᱱᱟᱹᱧ ᱛᱤᱦᱤᱧ ᱫᱷᱟᱹᱵᱤᱡ ᱤᱥᱚᱨ ᱵᱟᱵᱟᱣᱟᱜ ᱫᱟᱭᱟᱛᱮ ᱫᱩᱞᱟᱹᱲ ᱛᱮ ᱟᱯᱮ ᱡᱚᱛᱚ ᱠᱚᱜᱮ ᱢᱚᱡᱽ ᱜᱮ ᱢᱮᱱᱟᱜ ᱯᱮᱭᱟ ᱟᱨ ᱟᱞᱮ ᱦᱚᱸ ᱢᱚᱡᱽ ᱜᱮ ᱢᱮᱱᱟᱜ ᱞᱮᱭᱟ᱾ ᱟᱫᱚ ᱛᱤᱦᱤᱧ ᱵᱤᱥᱮᱥ ᱫᱚ ᱤᱥᱚᱨ ᱵᱟᱵᱟ ᱤᱧ ᱢᱤᱫᱴᱮᱡ ᱩᱥᱠᱩᱨᱮ ᱮᱢ ᱠᱟᱣᱫᱤᱧᱟ, ᱡᱮᱢᱚᱱ ᱤᱥᱚᱨ ᱵᱟᱵᱟᱣᱟᱜ ᱢᱤᱫ ᱵᱟᱨ ᱠᱟᱛᱷᱟ ᱟᱯᱮ ᱵᱚᱭᱦᱟ ᱢᱤᱥᱨᱟ ᱠᱚ ᱥᱟᱢᱟᱝ ᱨᱮᱧ ᱞᱟᱹᱭ ᱥᱚᱫᱚᱨ ᱫᱟᱲᱮᱭᱟᱜ᱾ ᱟᱫᱚ ᱱᱚᱣᱟ ᱞᱟᱹᱜᱤᱫ ᱛᱮᱜᱮ ᱱᱚᱣᱟ ᱵᱷᱤᱰᱤᱭᱳ ᱫᱚ ᱵᱤᱥᱮᱥ ᱨᱩᱯ ᱛᱮ ᱥᱟᱯᱲᱟᱣ ᱦᱩᱭ ᱠᱟᱱᱟ᱾ ᱟᱫᱚ ᱤᱥᱚᱨ ᱵᱟᱵᱟᱣᱟᱜ ᱡᱤᱣᱮᱫ ᱠᱟᱛᱷᱟ ᱠᱷᱚᱡ ᱵᱚᱱ ᱟᱸᱡᱚᱢᱟ ᱟᱨ ᱱᱚᱣᱟ ᱠᱷᱚᱡ ᱢᱤᱫᱴᱮᱱ ᱢᱟᱨᱟᱝ ᱵᱟᱰᱟᱭᱟᱜ ᱡᱮᱢᱚᱱ ᱟᱵᱚ ᱵᱚᱱ ᱪᱮᱫ ᱟᱨ ᱟᱵᱚᱣᱟᱜ ᱡᱤᱭᱚᱱ ᱞᱟᱹᱜᱤᱫ ᱢᱤᱫᱴᱮᱡ ᱯᱩᱨᱦᱩᱣᱟᱱᱟᱜ ᱱᱚᱣᱟ ᱫᱚ ᱦᱩᱭᱩᱜ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱫᱚ ᱦᱟᱸᱜ ᱟᱹᱰᱤ ᱢᱤᱫᱴᱮᱱ ᱢᱳᱥᱴ ᱤᱢᱯᱚᱨᱴᱮᱱᱴ ᱠᱟᱛᱷᱟ, ᱢᱤᱫᱴᱮᱡ ᱟᱹᱰᱤ ᱡᱟᱹᱨᱩᱲᱟᱱᱟᱜ, ᱚᱠᱟ ᱫᱚ ᱟᱵᱚᱣᱟᱜ ᱡᱤᱭᱚᱱ ᱞᱟᱹᱜᱤᱫ ᱟᱹᱰᱤ ᱡᱟᱹᱨᱩᱲᱟᱱᱟᱜ ᱠᱟᱱ, ᱚᱱᱠᱟᱱᱟᱜ ᱦᱟᱸᱜ ᱦᱩᱭᱩᱜᱼᱟ, ᱚᱱᱠᱟᱱᱟᱜ ᱤᱧ ᱞᱟᱹᱭ ᱛᱟᱵᱚᱱᱟ᱾ ᱟᱫᱚᱧ ᱢᱮᱱ ᱠᱮᱭᱟ, ᱱᱚᱣᱟ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱞᱚᱯᱮ ᱥᱠᱤᱯᱟ ᱛᱟᱞᱟᱨᱮ, ᱥᱮ ᱟᱞᱚᱯᱮ ᱜᱷᱟᱥᱟᱣ ᱯᱟᱨᱚᱢ ᱜᱚᱫᱟ, ᱫᱷᱟᱹᱨ ᱵᱟᱹᱧ ᱧᱮᱞᱟ ᱱᱚᱣᱟ ᱫᱚ, ᱯᱟᱨᱚᱢ ᱠᱟᱜ ᱜᱮ ᱩᱥᱟᱹᱨᱟ᱾ ᱵᱷᱤᱰᱤᱭᱳ ᱛᱷᱚᱲᱟ ᱜᱟᱱ ᱡᱤᱞᱤᱧ ᱦᱩᱭ ᱫᱟᱲᱮᱭᱟᱜᱼᱟ, ᱢᱮᱱᱠᱷᱟᱱ ᱢᱟ ᱢᱩᱪᱟᱹᱫ ᱦᱟᱹᱵᱤᱡ ᱧᱮᱞ ᱯᱮ, ᱡᱮᱢᱚᱱ ᱱᱚᱣᱟ ᱵᱷᱤᱰᱤᱭᱳ ᱵᱟᱵᱚᱫ ᱨᱮ ᱛᱤᱦᱤᱧ ᱟᱢᱮᱢ ᱵᱟᱰᱟᱭ ᱫᱟᱲᱮᱭᱟᱜ ᱡᱮ ᱠᱤ ᱤᱥᱚᱨᱟᱜ ᱠᱟᱛᱷᱟ ᱠᱷᱚᱡ ᱤᱧᱟᱹᱜ ᱡᱤᱭᱚᱱ ᱞᱟᱹᱜᱤᱫ ᱟᱥᱚᱞ ᱢᱚᱛᱞᱚᱵᱟᱜ ᱫᱚ ᱪᱮᱫ ᱠᱟᱱᱟ ᱟᱨ ᱛᱤᱦᱤᱧᱟᱜ ᱱᱚᱣᱟ ᱠᱷᱚᱡ ᱢᱤᱫᱴᱮᱱ ᱢᱟᱨᱟᱝ ᱪᱮᱪᱮᱫᱟᱜ ᱫᱚ ᱪᱮᱫ ᱠᱟᱱᱟ ᱵᱚᱞᱮ, ᱡᱮ ᱠᱤ ᱩᱱᱟᱹᱜ ᱡᱟᱹᱨᱩᱲᱟᱜ ᱠᱟᱱ ᱛᱤᱦᱤᱧ ᱤᱥᱚᱨ ᱵᱟᱵᱟᱣᱟᱜ ᱠᱟᱛᱷᱟ ᱱᱚᱣᱟ ᱨᱮ ᱞᱟᱹᱭ ᱦᱩᱭ ᱠᱟᱱᱟ, ᱪᱮᱫ ᱠᱟᱱᱟ ᱩᱱᱟᱹᱜ ᱡᱟᱹᱨᱩᱲᱟᱜ ᱫᱚ, ᱱᱚᱣᱟ ᱵᱟᱵᱚᱫ ᱨᱮ ᱤᱧᱤᱧ ᱵᱟᱰᱟᱭᱟ, ᱚᱱᱠᱟ ᱛᱤᱦᱤᱧ ᱟᱢ ᱦᱩᱫᱤᱥ ᱠᱟᱜ ᱢᱮ᱾ ᱟᱫᱚ ᱞᱟᱹᱭ ᱠᱮᱭᱟᱹᱧ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮᱭᱟᱜ ᱱᱚᱣᱟ ᱵᱷᱤᱰᱤᱭᱳ ᱯᱟᱹᱦᱤᱞ ᱫᱚᱢ ᱟᱢ ᱴᱷᱮᱡ ᱪᱟᱞᱟᱣ ᱠᱟᱱᱟ, ᱧᱮᱞ ᱫᱟᱢ ᱪᱮᱫ ᱞᱮᱠᱟᱱᱟᱜ ᱵᱷᱤᱰᱤᱭᱳ ᱠᱟᱱᱟ ᱵᱟᱝ ᱠᱟᱱᱟ᱾ ᱟᱫᱚᱧ ᱞᱟᱹᱭ ᱠᱮᱭᱟ, ᱢᱟ ᱤᱥᱚᱨᱟᱜ ᱠᱟᱛᱷᱟ ᱠᱚ ᱟᱨᱦᱚᱸ ᱵᱟᱰᱟᱭ ᱞᱟᱹᱜᱤᱫ ᱥᱮ ᱤᱥᱚᱨᱟᱜ ᱦᱚᱨ ᱥᱮᱫ ᱥᱮᱱ ᱞᱟᱦᱟᱜ ᱞᱟᱹᱜᱤᱫ, ᱨᱟᱠᱟᱵᱚᱜ ᱞᱟᱹᱜᱤᱫ, ᱤᱥᱚᱨᱟᱜ ᱫᱩᱞᱟᱹᱲ ᱨᱮ ᱥᱮᱞᱮᱫᱚᱜ ᱞᱟᱹᱜᱤᱫ ᱢᱟ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ᱾ ᱡᱟᱣ ᱦᱤᱞᱳᱜ ᱡᱮᱢᱚᱱ ᱵᱷᱤᱰᱤᱭᱳ ᱠᱚ ᱟᱢᱮᱢ ᱧᱟᱢ ᱟᱨ ᱟᱢ ᱟᱨ ᱤᱥᱚᱨ ᱛᱟᱞᱟᱨᱮ ᱢᱤᱫᱴᱮᱱ ᱢᱟᱨᱟᱝ ᱛᱚᱱᱚᱞ, ᱮᱠᱫᱚᱢ ᱵᱟᱝ ᱛᱚᱯᱟᱜᱚᱜ ᱛᱚᱱᱚᱞ ᱡᱮᱢᱚᱱ ᱛᱚᱞ ᱩᱨᱤᱡᱚᱜ, ᱟᱨ ᱟᱵᱮᱱ ᱛᱟᱞᱟᱨᱮ, ᱤᱥᱚᱨ ᱵᱟᱵᱟ ᱟᱨ ᱟᱢ ᱛᱟᱞᱟᱨᱮ ᱟᱹᱰᱤ ᱢᱟᱨᱟᱝ ᱢᱤᱫᱴᱮᱱ ᱢᱚᱦᱤᱢᱟ ᱨᱮᱭᱟᱜ ᱠᱟᱛᱷᱟ ᱠᱚ ᱦᱩᱭᱩᱜ, ᱟᱨ ᱚᱸᱰᱮ ᱟᱢᱮ ᱵᱷᱚᱨᱟᱢ ᱟᱨ ᱟᱢᱮ ᱟᱹᱭᱩᱨ ᱢᱮ, ᱟᱢᱟᱜ ᱡᱤᱭᱚᱱ ᱨᱮ ᱟᱢᱮ ᱟᱹᱭᱩᱨ ᱢᱮ᱾ ᱟᱫᱚᱧ ᱞᱟᱹᱭ ᱠᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱞᱮ ᱟᱯᱮ ᱞᱟᱹᱜᱤᱫ ᱛᱮᱦᱮᱧ ᱫᱚ ᱛᱤᱱᱟᱹᱜ ᱯᱮ ᱥᱚᱢᱯᱚᱨᱠ ᱠᱟᱜ, ᱟᱯᱮ ᱞᱟᱹᱜᱤᱫ ᱡᱟᱣ ᱜᱮᱞᱮ ᱠᱚᱭ ᱡᱚᱝ ᱫᱟ, ᱡᱮᱢᱚᱱ ᱤᱥᱚᱨ ᱵᱟᱵᱟᱣᱟᱜ ᱫᱟᱭᱟ ᱟᱨ ᱫᱩᱞᱟᱹᱲ ᱟᱢ ᱟᱨ ᱟᱯᱮ ᱜᱷᱟᱨᱚᱸᱡᱽ ᱨᱮᱱ ᱠᱚ ᱥᱟᱶ ᱥᱚᱸᱜᱮ ᱡᱮᱢᱚᱱ ᱛᱟᱦᱮᱱ᱾ ᱛᱚᱵᱮ ᱵᱟᱝ ᱵᱤᱞᱚᱢ ᱠᱟᱛᱮ ᱫᱮᱞᱟ ᱛᱮᱦᱮᱧᱟᱜ ᱵᱷᱤᱰᱤᱭᱳ ᱨᱮᱭᱟᱜ ᱟᱥᱚᱞ ᱢᱚᱛᱞᱚᱵ ᱥᱮᱫ ᱵᱚᱱ ᱪᱟᱞᱟᱜᱼᱟ᱾ ᱫᱮᱞᱟ ᱛᱮᱦᱮᱧᱟᱜ ᱵᱷᱤᱰᱤᱭᱳ ᱵᱚᱱ ᱮᱦᱚᱵᱟ᱾ ᱛᱚᱵᱮ ᱛᱮᱦᱮᱧ ᱱᱚᱣᱟ ᱢᱟᱹᱥᱤᱦᱤ ᱡᱤᱭᱚᱱ ᱨᱮ ᱜᱚᱴᱟ ᱫᱤᱥᱚᱢ, ᱪᱟᱦᱮ ᱟᱵᱚᱣᱟᱜ ᱵᱷᱟᱨᱚᱛ ᱫᱤᱥᱚᱢ, ᱛᱮᱦᱮᱧ ᱧᱮᱞ ᱦᱩᱭ ᱞᱮᱱᱠᱷᱟᱱ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱛᱮᱦᱮᱧ ᱢᱟᱹᱥᱤ ᱠᱚ ᱯᱟᱸᱡᱟᱣ ᱠᱟᱫᱮᱭᱟ, ᱥᱮ ᱵᱟᱠᱚ ᱯᱟᱸᱡᱟᱣ ᱠᱟᱫᱮ ᱨᱮᱦᱚᱸ ᱛᱮᱦᱮᱧ ᱚᱸᱰᱮ ᱵᱟᱧᱪᱟᱣ ᱧᱟᱢ ᱞᱟᱹᱜᱤᱫ ᱯᱨᱚᱵᱷᱩ ᱡᱤᱥᱩ ᱢᱟᱹᱥᱤᱣᱟᱜ ᱠᱟᱛᱷᱟ ᱴᱷᱮᱡ ᱥᱮ ᱟᱡᱨᱮᱱ ᱜᱩᱛᱤ ᱠᱚ ᱴᱷᱮᱡ ᱥᱮ ᱩᱱᱤᱭᱟᱜ ᱠᱟᱛᱷᱟ ᱚᱠᱟᱨᱮ ᱞᱟᱹᱭᱚᱜᱚᱜ ᱠᱟᱱ ᱚᱸᱰᱮ ᱥᱮᱱ ᱠᱟᱛᱮ ᱟᱠᱚᱣᱟᱜ ᱫᱩᱠ ᱫᱟᱹᱱᱰᱤ, ᱟᱠᱚᱣᱟᱜ ᱢᱩᱥᱠᱤᱞ ᱠᱚ ᱞᱟᱹᱭ ᱮᱫᱟ᱾ ᱟᱨ ᱢᱤᱫᱴᱮᱡ ᱡᱤᱭᱚᱱ ᱨᱮᱭᱟᱜ ᱚᱠᱟ ᱛᱟᱝ ᱛᱟᱵᱟᱦᱤ ᱠᱷᱚᱡ ᱟᱠᱚ ᱠᱚ ᱯᱟᱨᱮᱥᱟᱱᱚᱜ ᱠᱟᱱᱟ, ᱟᱹᱰᱤ ᱢᱩᱥᱠᱤᱞ ᱨᱮ ᱡᱤᱭᱚᱱ ᱠᱚ ᱠᱷᱮᱢᱟᱣᱮᱫ ᱛᱟᱠᱚᱣᱟ᱾ ᱟᱭᱢᱟ ᱜᱷᱟᱨᱚᱸᱡᱽ ᱨᱮᱫᱚ ᱨᱩᱣᱟᱹ ᱦᱟᱹᱥᱩ ᱛᱮ ᱚᱠᱚᱭ ᱫᱚ ᱟᱭᱢᱟ ᱵᱚᱪᱷᱚᱨ ᱠᱷᱚᱡ ᱡᱤᱵᱚᱱ ᱠᱟᱱᱟ, ᱚᱠᱚᱭ ᱫᱚ ᱥᱟᱭᱛᱟᱱᱟᱜ ᱡᱷᱟᱹᱞᱤ ᱨᱮᱭ ᱯᱟᱲᱟᱣ ᱠᱟᱱᱟ, ᱚᱠᱚᱭ ᱫᱚ ᱜᱤᱫᱽᱨᱟᱹ ᱠᱚ ᱟᱭᱟᱜ ᱠᱟᱛᱷᱟ ᱵᱟᱠᱚ ᱟᱸᱡᱚᱢ ᱮᱫᱟ, ᱚᱠᱚᱭ ᱫᱚ ᱱᱚᱝᱠᱟ ᱜᱷᱟᱨᱚᱸᱡᱽ ᱦᱚᱸ ᱢᱮᱱᱟᱜᱼᱟ, ᱚᱠᱟ ᱨᱮᱫᱚ ᱢᱤᱫ ᱵᱟᱨ ᱚᱱᱟ ᱜᱷᱟᱨᱚᱸᱡᱽ ᱨᱮᱱ ᱠᱚᱣᱟᱜ ᱵᱚᱦᱚᱜ ᱵᱟᱹᱲᱤᱡ ᱠᱟᱱᱟ, ᱡᱟᱦᱟᱸᱭᱟᱜ ᱫᱚ ᱵᱚᱦᱚᱜ ᱵᱟᱹᱲᱤᱡ ᱠᱟᱱ ᱛᱟᱭᱟ, ᱟᱨ ᱚᱠᱚᱭᱟᱜ ᱵᱚᱦᱚᱜ ᱵᱟᱹᱲᱤᱡ ᱠᱟᱱ ᱩᱱᱤ ᱨᱮᱱ ᱠᱚ ᱟᱨᱦᱚᱸ ᱥᱚᱸᱜᱮ ᱠᱚ ᱫᱚ ᱚᱱᱟ ᱜᱷᱟᱨᱚᱸᱡᱽ ᱨᱮᱱᱟᱜ ᱢᱚᱡᱽ ᱦᱚᱲ ᱦᱚᱸ ᱯᱟᱨᱮᱥᱟᱱ ᱪᱟᱵᱟᱣ ᱠᱟᱱᱟ ᱠᱚ ᱩᱱᱤ ᱡᱩᱛ ᱡᱩᱛ ᱛᱮ, ᱰᱟᱠᱛᱚᱨ ᱴᱷᱮᱡ ᱤᱞᱟᱡᱽ ᱤᱞᱟᱡᱽ ᱛᱮ᱾ ᱟᱫᱚ ᱤᱥᱚᱨᱟᱜ ᱠᱟᱛᱷᱟ ᱚᱠᱟᱨᱮ ᱞᱟᱹᱭᱚᱜᱚᱜ ᱠᱟᱱ? ᱟᱫᱚ ᱢᱮᱛᱟᱜ ᱢᱮ ᱩᱱᱤ ᱨᱮᱱ ᱜᱩᱛᱤ ᱴᱷᱮᱡ ᱥᱮ ᱤᱥᱥᱚᱨᱟᱜ ᱫᱮᱣᱟ ᱥᱮᱣᱟ ᱴᱷᱟᱹᱭ ᱛᱮ ᱩᱱᱤ ᱤᱫᱤ ᱠᱟᱛᱮ ᱟᱹᱰᱤ ᱢᱟᱨᱟᱝ ᱵᱟᱧᱪᱟᱣ ᱨᱮᱭᱟᱜ ᱟᱥ ᱠᱚ ᱫᱚᱦᱚᱭᱮᱫᱟ, ᱢᱟ ᱡᱮᱢᱚᱱ ᱞᱮ ᱵᱟᱧᱪᱟᱜ᱾ ᱥᱮ ᱟᱨ ᱟᱭᱢᱟ ᱨᱚᱠᱚᱢᱟᱜ ᱛᱮᱦᱮᱧ ᱱᱚᱣᱟ ᱫᱷᱟᱹᱨᱛᱤ ᱨᱮᱭᱟᱜ ᱢᱩᱥᱠᱤᱞ ᱠᱚᱛᱮ ᱚᱠᱚᱭ ᱠᱚ ᱛᱟᱭᱚᱢ ᱡᱮᱵᱩᱱ ᱠᱟᱱ, ᱟᱭᱢᱟ ᱨᱚᱠᱚᱢᱟᱜ ᱦᱟᱨᱚᱱ, ᱟᱭᱢᱟ ᱨᱚᱠᱚᱢᱟᱜ ᱠᱚᱥᱴᱚ, ᱫᱩᱠ ᱛᱟᱠᱞᱤᱯ ᱠᱚᱛᱮ ᱠᱚ ᱡᱮᱵᱩᱱ ᱠᱚᱜ ᱠᱟᱱ, ᱩᱱᱠᱩ ᱤᱥᱥᱚᱨ ᱵᱟᱵᱟᱣᱟᱜ ᱡᱟᱸᱜᱟ ᱵᱩᱴᱟᱹ ᱨᱮ ᱥᱮᱱ ᱠᱟᱛᱮ ᱟᱹᱰᱤ ᱢᱟᱨᱟᱝ ᱠᱚ ᱟᱨᱚᱡᱚᱜ ᱠᱟᱱᱟ, ᱡᱮᱢᱚᱱ ᱢᱟ ᱱᱚᱣᱟ ᱢᱩᱥᱠᱤᱞ ᱠᱷᱚᱱ ᱟᱞᱮ ᱞᱮ ᱵᱟᱧᱪᱟᱜ, ᱟᱞᱮᱭᱟᱜ ᱜᱷᱟᱨᱚᱸᱡᱽ ᱠᱷᱚᱱ ᱱᱚᱣᱟ ᱢᱩᱥᱠᱤᱞᱟᱜ ᱫᱚ ᱚᱪᱚᱜᱚᱜ᱾ ᱟᱨ ᱥᱟᱹᱨᱤᱜᱮ ᱟᱠᱚ ᱟᱹᱰᱤ ᱡᱟᱢᱟᱲ ᱵᱤᱥᱣᱟᱹᱥ ᱠᱚ ᱫᱚᱦᱚᱭᱮᱫᱟ᱾ ᱟᱠᱚᱣᱟᱜ ᱚᱱᱟ ᱢᱩᱥᱠᱤᱞ, ᱟᱠᱚᱣᱟᱜ ᱚᱱᱟ ᱨᱩᱣᱟᱹ ᱦᱟᱹᱥᱩ, ᱟᱠᱚᱣᱟᱜ ᱚᱱᱟ ᱫᱩᱠ ᱛᱟᱠᱞᱤᱯ ᱠᱷᱚᱱ ᱵᱟᱧᱪᱟᱣ ᱧᱟᱢ ᱞᱟᱹᱜᱤᱫ ᱚᱸᱰᱮ ᱠᱚ ᱞᱟᱹᱭ ᱥᱚᱫᱚᱨ ᱫᱟ᱾ ᱟᱨ ᱟᱠᱚᱣᱟᱜ ᱵᱤᱥᱣᱟᱹᱥ ᱞᱮᱠᱟ ᱤᱥᱥᱚᱨ ᱵᱟᱵᱟ ᱫᱚ ᱟᱹᱰᱤ ᱢᱟᱨᱟᱝ ᱟᱜ ᱮ ᱠᱟᱹᱢᱤᱭᱮᱫᱟ ᱚᱸᱰᱮ, ᱟᱨᱮ ᱵᱩᱜᱤᱭᱮᱫ ᱠᱚ ᱠᱟᱱᱟ᱾ ᱟᱨ ᱱᱚᱝᱠᱟ ᱛᱮᱦᱮᱧ ᱦᱟᱹᱵᱤᱡ ᱟᱵᱚ ᱵᱚᱱ ᱧᱮᱞ ᱠᱟᱜᱼᱟ, ᱱᱚᱣᱟ ᱫᱤᱥᱚᱢ ᱨᱮ, ᱱᱚᱣᱟ ᱫᱷᱟᱹᱨᱛᱤ ᱨᱮ ᱢᱟᱹᱥᱤ ᱡᱤᱥᱩ ᱴᱷᱮᱡ, ᱯᱨᱚᱵᱷᱩ ᱡᱤᱥᱩ ᱢᱟᱹᱥᱤ ᱴᱷᱮᱡ, ᱢᱮᱛᱟᱜ ᱢᱮ ᱤᱥᱥᱚᱨ ᱵᱟᱵᱟᱣᱟᱜ ᱠᱟᱛᱷᱟ ᱥᱮ ᱡᱤᱥᱩ ᱢᱟᱹᱥᱤ ᱛᱤᱱᱟᱹᱜ ᱠᱚ ᱯᱟᱸᱡᱟᱣ ᱠᱟᱫᱮ ᱥᱮ ᱩᱱᱤ ᱴᱷᱮᱡ ᱠᱚ ᱱᱮᱦᱚᱨ ᱠᱟᱱ, ᱩᱱᱠᱩ ᱫᱚ ᱢᱟᱨᱟᱝ ᱢᱟᱨᱟᱝᱟᱜ ᱨᱳᱜᱽ ᱵᱤᱜᱷᱤᱱ ᱠᱷᱚᱡ, ᱢᱟᱨᱟᱝ ᱢᱟᱨᱟᱝᱟᱜ ᱢᱩᱥᱠᱤᱞ ᱠᱷᱚᱡ, ᱢᱟᱨᱟᱝ ᱢᱟᱨᱟᱝᱟᱜ ᱦᱟᱨᱚᱱ ᱠᱷᱚᱡ, ᱢᱟᱨᱟᱝ ᱢᱟᱨᱟᱝᱟᱜ ᱫᱩᱠ ᱛᱟᱠᱞᱤᱯ ᱠᱷᱚᱡ ᱠᱚ ᱵᱟᱧᱪᱟᱣ ᱠᱟᱱᱟ ᱟᱨ ᱟᱹᱰᱤ ᱦᱟᱦᱟᱲᱟ ᱠᱚ ᱟᱴᱠᱟᱨ ᱠᱟᱜᱼᱟ ᱟᱠᱚᱣᱟᱜ ᱡᱤᱭᱚᱱ ᱨᱮ᱾ ᱛᱚᱵᱮ ᱛᱤᱦᱤᱧ ᱛᱤᱱᱟᱹᱜ ᱱᱩᱠᱩ ᱵᱚᱭᱦᱟ ᱢᱤᱥᱨᱟ ᱵᱟᱧᱪᱟᱣ ᱠᱚ ᱧᱟᱢᱮᱫ ᱠᱟᱱ, ᱩᱱᱠᱩ ᱠᱚ ᱢᱩᱫᱽᱨᱮ ᱛᱷᱚᱲᱟ ᱫᱚ ᱱᱚᱝᱠᱟ ᱠᱚ ᱦᱩᱭᱩᱜ ᱠᱟᱱᱟ, ᱚᱠᱚᱭ ᱫᱚ ᱵᱟᱧᱪᱟᱣ ᱮ ᱧᱟᱢ ᱠᱮᱫ ᱠᱷᱟᱡ ᱥᱮᱱ ᱠᱟᱛᱮ ᱟᱹᱰᱤ ᱨᱟᱹᱥᱠᱟᱹ ᱥᱟᱞᱟᱜ ᱥᱮᱱ ᱠᱟᱛᱮ ᱚᱠᱟ ᱴᱷᱟᱹᱭ ᱠᱷᱚᱡ ᱩᱱᱤ ᱵᱟᱧᱪᱟᱣ ᱮ ᱧᱟᱢ ᱠᱟᱜ, ᱚᱠᱟ ᱡᱟᱭᱜᱟ ᱠᱷᱚᱡ ᱤᱥᱥᱚᱨᱮ ᱦᱚᱦᱚ ᱠᱟᱣᱫᱮ, ᱥᱮ ᱚᱠᱚᱭ ᱤᱥᱥᱚᱨ ᱦᱚᱛᱮ ᱛᱮ ᱵᱟᱧᱪᱟᱣ ᱮ ᱧᱟᱢ ᱠᱮᱫ, ᱡᱤᱥᱩ ᱢᱟᱹᱥᱤᱣᱟᱜ ᱫᱟᱭᱟ ᱪᱮᱫ ᱞᱮᱠᱟᱭ ᱟᱴᱠᱟᱨ ᱠᱮᱫᱟ, ᱚᱱᱟ ᱵᱟᱵᱚᱫ ᱨᱮ ᱥᱮᱱ ᱠᱟᱛᱮ ᱟᱨᱦᱚᱸ ᱮᱴᱟᱜ ᱵᱚᱭᱦᱟ ᱢᱤᱥᱨᱟ ᱠᱚ ᱥᱟᱢᱟᱝ ᱨᱮ ᱟᱹᱰᱤ ᱨᱟᱹᱥᱠᱟᱹ ᱥᱟᱞᱟᱜ ᱜᱷᱟᱨᱚᱸᱡᱽ ᱨᱮᱱ ᱠᱚ ᱡᱚᱛᱚ ᱛᱤᱸᱜᱩ ᱠᱟᱛᱮ ᱞᱟᱦᱟᱨᱮ ᱟᱠᱚᱣᱟᱜ ᱜᱩᱦᱟ ᱠᱚ ᱞᱟᱹᱭᱫᱟ ᱡᱮ ᱠᱤ ᱟᱞᱮ ᱫᱚ ᱱᱚᱜᱼᱚ ᱱᱚᱝᱠᱟ ᱢᱩᱥᱠᱤᱞ ᱨᱮᱞᱮ ᱛᱟᱦᱮᱸ ᱠᱟᱱᱟ ᱟᱨ ᱱᱚᱣᱟ ᱢᱩᱥᱠᱤᱞ ᱠᱷᱚᱱ ᱤᱥᱥᱚᱨ ᱵᱟᱵᱟ ᱫᱚᱭ ᱚᱣᱟᱨ ᱠᱮᱫ ᱞᱮᱭᱟ ᱟᱨ ᱟᱞᱮ ᱵᱟᱧᱪᱟᱣ ᱞᱮ ᱧᱟᱢ ᱠᱮᱫᱟ᱾ ᱟᱨ ᱚᱱᱟ ᱤᱭᱟᱹ ᱛᱮᱜᱮ ᱤᱧ ᱥᱮᱫ ᱠᱷᱚᱡ, ᱟᱞᱮ ᱜᱷᱟᱨᱚᱸᱡᱽ ᱥᱮᱫ ᱠᱷᱚᱡ ᱟᱞᱮ ᱤᱥᱥᱚᱨ ᱞᱮ ᱥᱟᱨᱦᱟᱣ ᱮᱫᱮ ᱠᱟᱱᱟ, ᱚᱱᱠᱟ ᱠᱚ ᱞᱟᱹᱭ ᱥᱚᱫᱚᱨ ᱫᱟ ᱜᱩᱦᱟ ᱠᱚ᱾ ᱯᱟᱥᱮᱡ ᱟᱵᱚᱣᱟᱜ ᱠᱟᱹᱞᱤᱥᱤᱭᱟᱹ ᱠᱚᱨᱮ ᱟᱵᱚ ᱵᱚᱱ ᱟᱸᱡᱚᱢ ᱠᱟᱜ ᱜᱮᱭᱟ, ᱥᱮ ᱡᱟᱦᱟᱸ ᱨᱮ ᱫᱷᱚᱨᱚᱢ ᱥᱚᱵᱷᱟ ᱠᱚ ᱦᱩᱭᱩᱜ ᱠᱟᱱᱟ, ᱥᱮ ᱡᱟᱦᱟᱸ ᱨᱮ ᱪᱟᱸᱜᱟᱭ ᱥᱚᱵᱷᱟ ᱠᱚ ᱦᱩᱭᱩᱜ ᱠᱟᱱᱟ, ᱚᱱᱠᱟ ᱞᱮᱠᱟᱱᱟᱜ ᱴᱷᱟᱹᱭ ᱨᱮ ᱟᱵᱚ ᱡᱚᱛᱚ ᱠᱚᱵᱚᱱ ᱟᱸᱡᱚᱢ ᱠᱟᱜ ᱜᱮᱭᱟ, ᱜᱩᱦᱟ ᱠᱚᱠᱚ ᱞᱟᱹᱭᱫᱟ᱾ ᱟᱨ ᱟᱹᱰᱤ ᱩᱛᱟᱹᱨ ᱱᱚᱝᱠᱟ ᱢᱟᱹᱥᱤ ᱵᱚᱭᱦᱟ ᱢᱤᱥᱨᱟ ᱠᱚ ᱢᱮᱱᱟᱜ ᱠᱚᱣᱟ, ᱟᱭᱟᱜ ᱫᱩᱠ ᱫᱟᱸᱫᱮ ᱠᱷᱚᱡ, ᱟᱭᱟᱜ ᱢᱩᱥᱠᱤᱞ ᱠᱷᱚᱡ ᱵᱟᱧᱪᱟᱣ ᱫᱚ ᱟᱡ ᱮ ᱧᱟᱢ ᱠᱮᱫᱟ᱾ ᱟᱹᱰᱤ ᱢᱩᱥᱠᱤᱞ ᱨᱮ, ᱟᱹᱰᱤ ᱫᱩᱠ ᱛᱟᱠᱞᱤᱯ ᱨᱮ ᱡᱟᱹᱵᱩᱱ ᱟᱠᱟᱱ ᱛᱟᱦᱮᱸᱱᱟ, ᱚᱱᱟ ᱠᱷᱚᱡ ᱵᱟᱧᱪᱟᱣ ᱮ ᱧᱟᱢ ᱠᱮᱫᱟ, ᱯᱩᱨᱟᱹᱯᱩᱨᱤ ᱵᱟᱧᱪᱟᱣ ᱮ ᱧᱟᱢ ᱠᱮᱫᱟ᱾ ᱢᱮᱱᱠᱷᱟᱱ ᱜᱩᱦᱟᱞᱟᱹᱭ ᱥᱮᱱ ᱠᱟᱛᱮ ᱟᱨ ᱵᱚᱭᱦᱟ ᱢᱤᱥᱨᱟ ᱠᱚ ᱥᱟᱢᱟᱝ ᱨᱮ ᱤᱥᱥᱚᱨ ᱫᱮᱣᱟ ᱥᱮᱣᱟ ᱥᱮ ᱚᱱᱟ ᱜᱩᱦᱟᱞᱟᱹᱭ ᱠᱟᱛᱮ ᱚᱠᱟ ᱤᱥᱥᱚᱨᱟᱜ ᱢᱚᱦᱤᱢᱟ ᱦᱩᱭᱩᱜ ᱠᱟᱱᱟ, ᱚᱱᱟ ᱫᱚ ᱠᱚ ᱦᱤᱲᱤᱧ ᱫᱟ᱾ ᱛᱚᱵᱮ ᱛᱤᱦᱤᱧ ᱫᱚ ᱱᱩᱠᱩ ᱠᱚ ᱵᱟᱵᱚᱛ ᱨᱮᱜᱮ ᱠᱟᱱᱟ ᱤᱥᱥᱚᱨᱟᱜ ᱠᱟᱛᱷᱟ ᱠᱷᱚᱡ ᱵᱚᱱ ᱧᱮᱞᱟ, ᱡᱮ ᱠᱤ ᱚᱠᱚᱭ ᱤᱥᱥᱚᱨᱟᱜ ᱦᱟᱦᱟᱲᱟ ᱠᱟᱹᱢᱤ ᱧᱮᱞ ᱠᱟᱛᱮ ᱥᱮ ᱤᱥᱥᱚᱨᱟᱜ ᱵᱷᱚᱨ ᱧᱟᱢ ᱠᱟᱛᱮ ᱥᱮ ᱤᱥᱥᱚᱨ ᱥᱮᱫ ᱠᱷᱚᱡ ᱚᱠᱟ ᱵᱟᱧᱪᱟᱣ ᱧᱟᱢ ᱠᱟᱛᱮ ᱤᱥᱥᱚᱨ ᱫᱮᱣᱟ ᱥᱮᱣᱟ ᱥᱮ ᱤᱥᱥᱚᱨ ᱜᱩᱱᱢᱟᱱᱟᱣ ᱰᱚᱵᱚᱜ ᱡᱚᱦᱟᱨᱟᱭ ᱠᱚ ᱦᱤᱲᱤᱧᱮᱫ ᱠᱟᱱ, ᱩᱱᱠᱩ ᱵᱟᱵᱚᱛ ᱨᱮ ᱛᱮᱦᱮᱧᱟᱜ ᱵᱟᱭᱵᱮᱞ ᱥᱚᱢᱵᱟᱫ ᱠᱷᱚᱡ ᱵᱚᱱ ᱟᱸᱡᱚᱢᱟ, ᱡᱮ ᱠᱤ ᱩᱱᱠᱩ ᱫᱚ ᱪᱮᱫ ᱞᱮᱠᱟᱱ ᱠᱚ ᱠᱟᱱᱟ ᱠᱚ ᱟᱨ ᱪᱮᱫ ᱫᱚᱥᱟ ᱟᱨᱦᱚᱸ ᱦᱩᱭᱩᱜᱼᱟ ᱩᱱᱠᱩᱣᱟᱜ ᱫᱚ᱾ ᱵᱟᱹᱲᱤᱡ ᱫᱚ ᱪᱮᱫ ᱞᱮᱠᱟ ᱩᱱᱠᱩ ᱨᱮ ᱟᱨᱦᱚᱸᱭ ᱦᱤᱡᱩᱜᱼᱟ ᱟᱨ ᱪᱮᱫ ᱞᱮᱠᱟ ᱟᱭᱟᱜ ᱚᱱᱟ ᱵᱟᱹᱲᱤᱡᱟᱜ ᱛᱮᱭ ᱞᱮᱴᱮᱡ ᱠᱚᱣᱟ ᱟᱨ ᱪᱮᱫ ᱞᱮᱠᱟ ᱢᱩᱥᱠᱤᱞᱟᱜ ᱨᱮᱭ ᱡᱟᱹᱵᱩᱱ ᱠᱚᱣᱟ ᱟᱨ ᱛᱤᱱᱟᱹᱜ ᱛᱟᱠᱞᱤᱯ ᱟᱨ ᱛᱤᱱᱟᱹᱜ ᱫᱩᱠ ᱦᱩᱭᱩᱜᱼᱟ ᱟᱨᱦᱚᱸ, ᱱᱚᱣᱟ ᱵᱟᱵᱚᱛ ᱨᱮ ᱫᱮᱞᱟ ᱛᱮᱦᱮᱧ ᱵᱚᱱ ᱟᱸᱡᱚᱢᱟ᱾ ᱛᱚᱵᱮ ᱡᱩᱫᱤ ᱵᱟᱭᱵᱮᱞ ᱟᱢ ᱴᱷᱮᱡ ᱦᱚᱸ ᱢᱮᱱᱟᱜ ᱠᱷᱟᱡ, ᱢᱟ ᱟᱢ ᱦᱚᱸ ᱚᱴᱟᱜᱽ ᱢᱮ, ᱟᱨ ᱵᱟᱹᱱᱩᱜ ᱠᱷᱟᱡ ᱢᱟ ᱚᱞ ᱫᱚᱦᱚ ᱠᱟᱢ ᱛᱮᱦᱮᱧᱟᱜ ᱚᱠᱟ ᱡᱟᱹᱨᱩᱨᱤ ᱠᱟᱹᱞᱤ ᱠᱟᱱ, ᱚᱠᱟ ᱠᱟᱹᱞᱤ ᱠᱷᱚᱡ ᱛᱮᱦᱮᱧ ᱵᱟᱭᱵᱮᱞ ᱵᱚᱱ ᱯᱟᱲᱦᱟᱣᱟ ᱱᱚᱣᱟ᱾ ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱛᱷᱟᱭ ᱵᱷᱟᱹᱜᱤ ᱥᱚᱢᱵᱟᱫ 12 ᱦᱟᱹᱴᱤᱧ 43 ᱠᱟᱹᱞᱤ ᱠᱷᱚᱡ 45 ᱠᱟᱹᱞᱤ ᱦᱟᱹᱵᱤᱡ᱾ ᱚᱸᱰᱮ ᱱᱚᱝᱠᱟ ᱚᱞ ᱠᱟᱱᱟ, ᱯᱟᱲᱦᱟᱣ ᱛᱟᱵᱚᱱᱟᱹᱧ᱾ ᱵᱮᱥᱟᱯᱷᱟ ᱡᱤᱣ ᱫᱚ ᱦᱚᱲ ᱠᱷᱚᱱᱮ ᱩᱰᱩᱝ ᱞᱮᱱ ᱨᱮ, ᱠᱷᱟᱸᱜᱚᱴ ᱡᱟᱭᱜᱟ ᱠᱚᱨᱮᱭᱮ ᱫᱟᱬᱟᱱᱟ, ᱡᱤᱨᱟᱹᱣ ᱧᱟᱢ ᱧᱟᱢᱛᱮ ᱟᱨ ᱵᱟᱭ ᱧᱟᱢᱟ᱾ ᱩᱱ ᱨᱮᱭᱮ ᱢᱮᱱᱟ, ᱚᱠᱟ ᱠᱷᱚᱱᱤᱧ ᱩᱰᱩᱝ ᱦᱮᱡ ᱞᱮᱱ, ᱤᱱᱟᱹ ᱤᱧᱟᱹᱜ ᱚᱲᱟᱜ ᱛᱮᱜᱮᱧ ᱨᱩᱣᱟᱹᱲᱟ᱾ ᱠᱷᱟᱱ ᱟᱹᱡᱟᱹᱣᱲᱤ ᱡᱚᱜ ᱪᱤᱠᱟᱹᱬ ᱟᱨ ᱥᱟᱡᱟᱣ ᱠᱟᱜ ᱮ ᱦᱮᱡ ᱧᱟᱢᱟ᱾ ᱠᱷᱟᱱ ᱜᱮ ᱤᱱᱠᱟᱛᱮ ᱟᱡ ᱠᱷᱚᱱ ᱟᱨᱛᱮᱫ ᱵᱟᱹᱲᱤᱡ ᱵᱟᱹᱲᱤᱡ ᱮᱭᱟᱭ, ᱢᱮᱛᱟᱜ ᱢᱮ ᱥᱟᱛᱴᱤ, ᱥᱟᱛ ᱜᱚᱴᱮᱡ ᱮᱴᱟᱜ ᱡᱤᱣ ᱜᱟᱛᱮ ᱫᱟᱨᱟ ᱡᱚᱝᱟ ᱟᱨ ᱵᱚᱞᱚ ᱠᱟᱛᱮ ᱚᱸᱰᱮ ᱠᱚ ᱢᱟᱹᱰᱤᱭᱟᱹᱜᱼᱟ᱾ ᱟᱨ ᱩᱱᱤ ᱦᱚᱲᱟᱜ ᱢᱩᱪᱟᱹᱫ ᱫᱚᱥᱟ ᱫᱚ ᱯᱟᱹᱦᱤᱞᱟᱜ ᱠᱷᱚᱱ ᱟᱨᱛᱮᱫ ᱵᱟᱹᱲᱤᱡ ᱦᱩᱭᱩᱜᱼᱟ᱾ ᱚᱱᱠᱟ ᱜᱮ ᱱᱚᱣᱟ ᱵᱟᱹᱲᱤᱡ ᱯᱤᱲᱦᱤ ᱨᱮᱱ ᱦᱚᱲ ᱠᱚᱦᱚᱸ ᱦᱩᱭᱩᱜ ᱛᱟᱠᱚᱣᱟ᱾ ᱛᱚᱵᱮ ᱱᱚᱰᱮ ᱫᱚ ᱢᱤᱫᱴᱤᱡ ᱵᱟᱹᱲᱤᱡ ᱡᱤᱣ ᱵᱟᱵᱚᱫ ᱨᱮ ᱚᱞ ᱟᱠᱟᱱᱟ᱾ ᱚᱠᱚᱭ ᱦᱚᱲ ᱠᱷᱚᱡ ᱢᱤᱫᱴᱤᱡ ᱦᱚᱲ ᱫᱚ ᱡᱩᱫᱤ ᱵᱟᱹᱲᱤᱡ ᱡᱤᱣᱮ ᱥᱟᱵ ᱠᱮᱫᱮᱭᱟ, ᱩᱱᱤ ᱫᱚ ᱵᱟᱧᱪᱟᱣ ᱮ ᱧᱟᱢ ᱠᱮᱫᱟ, ᱤᱥᱥᱚᱨ ᱵᱟᱵᱟ ᱴᱷᱮᱡ ᱮ ᱱᱮᱦᱚᱨ ᱮᱱᱟ, ᱥᱮ ᱠᱚᱭ ᱡᱚᱝ ᱛᱮ ᱩᱱᱤ ᱠᱚ ᱵᱩᱜᱤ ᱠᱮᱫᱮᱭᱟ, ᱤᱥᱥᱚᱨ ᱴᱷᱮᱡ ᱮᱠᱫᱚᱢᱮ ᱨᱟᱜ ᱠᱮᱫᱟ, ᱟᱨ ᱜᱷᱟᱨᱚᱸᱡᱽ ᱨᱮᱱ ᱠᱚᱦᱚᱸ ᱠᱚ ᱨᱟᱜ ᱠᱮᱫᱟ, ᱟᱨ ᱤᱥᱥᱚᱨ ᱴᱷᱮᱡ ᱮᱠᱫᱚᱢᱮ ᱱᱮᱦᱚᱨ ᱮᱱᱟ, ᱡᱚᱛᱚ ᱠᱚᱠᱚ ᱱᱮᱦᱚᱨ ᱮᱱᱟ᱾ ᱟᱨ ᱚᱱᱟ ᱢᱩᱥᱠᱤᱞ ᱠᱷᱚᱡ, ᱚᱠᱟ ᱫᱚ ᱵᱟᱹᱲᱤᱡ ᱡᱤᱣᱮ ᱥᱟᱵ ᱠᱮᱫᱮ ᱛᱟᱦᱮᱸᱫ, ᱪᱟᱦᱮ ᱫᱚ ᱵᱟᱹᱲᱤᱡ ᱡᱤᱣ ᱛᱮ ᱨᱳᱜᱽ ᱵᱤᱜᱷᱤᱱ ᱦᱩᱭ ᱠᱟᱱ ᱛᱟᱦᱮᱸᱫ, ᱪᱟᱦᱮ ᱫᱚ ᱚᱱᱟ ᱵᱟᱹᱲᱤᱡ ᱡᱤᱣ ᱨᱮᱭᱟᱜ ᱫᱟᱲᱮ ᱛᱮ ᱜᱷᱟᱨᱚᱸᱡᱽ ᱨᱮ ᱥᱩᱞᱩᱠ ᱵᱟᱝ ᱦᱩᱭᱩᱜ ᱠᱟᱱ ᱛᱟᱦᱮᱸᱫ, ᱥᱮ ᱵᱟᱹᱲᱤᱡ ᱡᱤᱣ ᱨᱮᱭᱟᱜ ᱫᱟᱲᱮ ᱛᱮ ᱢᱚᱡᱽ ᱛᱮ ᱵᱟᱭ ᱯᱟᱲᱦᱟᱣ ᱫᱟᱲᱮᱭᱟᱜ ᱠᱟᱱ ᱛᱟᱦᱮᱸᱫ, ᱥᱮ ᱵᱟᱹᱲᱤᱡ ᱡᱤᱣ ᱨᱮᱭᱟᱜ ᱫᱟᱲᱮ ᱛᱮ ᱟᱡ ᱨᱳᱡᱽᱜᱟᱨ ᱨᱮᱭᱟᱜ ᱪᱷᱮᱛᱨᱚ ᱨᱮ ᱟᱹᱰᱤ ᱞᱟᱛᱟᱨ ᱨᱮ ᱛᱟᱦᱮᱸ ᱠᱟᱱᱟ, ᱥᱮ ᱵᱟᱹᱲᱤᱡ ᱡᱤᱣ ᱨᱮᱭᱟᱜ ᱫᱟᱲᱮ ᱛᱮ ᱩᱱᱤ ᱫᱚ ᱮᱠᱫᱚᱢᱮ ᱮᱥᱮᱫ ᱠᱟᱱ ᱛᱟᱦᱮᱸᱱᱟ᱾ ᱟᱫᱚ ᱤᱥᱥᱚᱨ ᱵᱟᱵᱟ ᱴᱷᱮᱡ ᱮ ᱱᱮᱦᱚᱨ ᱮᱱᱟ, ᱤᱥᱥᱚᱨᱟᱜ ᱠᱟᱛᱷᱟ ᱨᱮ ᱵᱤᱥᱣᱟᱹᱥ ᱠᱟᱛᱮ, ᱯᱟᱹᱛᱭᱟᱹᱣ ᱠᱟᱛᱮ ᱩᱱᱤ ᱴᱷᱮᱡ ᱮ ᱱᱮᱦᱚᱨ ᱮᱱᱟ ᱟᱨ ᱵᱟᱧᱪᱟᱣ ᱮ ᱧᱟᱢ ᱠᱮᱫᱟ, ᱟᱨ ᱩᱱᱤ ᱵᱟᱹᱲᱤᱡ ᱡᱤᱣ ᱫᱚ ᱚᱸᱰᱮ ᱠᱷᱚᱡ ᱩᱰᱩᱝ ᱮᱱᱟ᱾ ᱢᱮᱱᱠᱷᱟᱱ ᱵᱟᱧᱪᱟᱣ ᱢᱟᱭ ᱧᱟᱢ ᱠᱮᱫ, ᱟᱫᱚ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ, ᱢᱮᱛᱟᱜ ᱢᱮ ᱫᱷᱚᱱᱭᱚᱵᱟᱫ ᱮᱢ, ᱢᱮᱛᱟᱜ ᱢᱮ ᱤᱥᱥᱚᱨ ᱥᱟᱨᱦᱟᱣᱤ ᱫᱚ ᱦᱤᱲᱤᱧ ᱠᱮᱫᱟᱭ᱾ ᱛᱚᱵᱮ ᱦᱤᱲᱤᱧ ᱠᱮᱫ ᱠᱷᱟᱡ ᱪᱮᱫ ᱦᱩᱭᱩᱜ ᱠᱟᱱᱟ? ᱵᱟᱧᱪᱟᱣ ᱢᱟᱭ ᱧᱟᱢ ᱠᱮᱫ, ᱟᱫᱚ ᱵᱟᱹᱲᱤᱡ ᱠᱟᱹᱢᱤ ᱛᱮ ᱚᱱᱟ ᱵᱟᱹᱲᱤᱡ ᱫᱚᱥᱟ ᱦᱩᱭ ᱞᱮᱱ ᱛᱟᱭᱟ, ᱟᱨᱦᱚᱸ ᱱᱩᱭ ᱫᱚ ᱵᱟᱧᱪᱟᱣ ᱧᱟᱢ ᱠᱟᱛᱮ ᱪᱮᱫ ᱮ ᱪᱤᱠᱟᱭᱮᱫᱟ? ᱚᱱᱟ ᱵᱟᱹᱲᱤᱡᱟᱜ ᱜᱮᱭ ᱠᱟᱹᱢᱤᱭᱮᱫᱟ᱾ ᱵᱟᱭ ᱠᱚᱭ ᱡᱚᱝ ᱫᱟ, ᱟᱹᱣᱲᱤ ᱯᱟᱹᱛᱷᱟᱹᱣᱲᱤ ᱫᱟᱬᱟᱱ ᱠᱟᱱᱟ, ᱟᱨ ᱵᱟᱹᱲᱤᱡᱟᱜ ᱪᱮᱫ ᱞᱟᱦᱟᱛᱮ ᱵᱟᱹᱲᱤᱡ ᱠᱟᱹᱢᱤ ᱤᱭᱟᱹᱛᱮ ᱦᱩᱭ ᱞᱮᱱ ᱛᱟᱭ, ᱚᱱᱠᱟᱱᱟᱜ ᱜᱮ ᱟᱨᱦᱚᱸ ᱵᱟᱹᱲᱤᱡᱟᱜ ᱠᱟᱹᱢᱤᱭᱮᱫᱟ᱾ ᱚᱱᱟ ᱵᱟᱹᱲᱤᱡ ᱠᱟᱹᱢᱤ ᱜᱮ ᱮᱦᱚᱵ ᱠᱮᱫᱟ᱾ ᱛᱚᱵᱮ ᱚᱠᱚᱭ ᱵᱟᱹᱲᱤᱡ ᱡᱤᱣ ᱩᱱᱤ ᱠᱷᱚᱡ ᱩᱰᱩᱠ ᱞᱮᱱ, ᱩᱱᱤ ᱫᱚ ᱩᱱᱤ ᱠᱚᱭᱚᱜ ᱟᱠᱟᱫᱮᱭᱟ᱾ ᱟᱨ ᱩᱱᱤ ᱵᱟᱹᱲᱤᱡ ᱡᱤᱣ ᱫᱚ ᱜᱚᱴᱟᱭ ᱫᱟᱬᱟᱱ ᱠᱟᱱᱟ ᱦᱟᱱᱛᱮ ᱱᱟᱛᱮ᱾ ᱪᱮᱫ ᱞᱮᱠᱟ ᱱᱚᱣᱟ ᱠᱟᱹᱞᱤ ᱨᱮᱵᱚᱱ ᱯᱟᱲᱦᱟᱣ ᱮᱫᱟ, ᱦᱟᱱᱛᱮ ᱱᱟᱛᱮᱭ ᱫᱟᱬᱟᱱᱟ, ᱢᱮᱱᱠᱷᱟᱱ ᱡᱟᱭᱜᱟ ᱵᱟᱭ ᱧᱟᱢᱟ᱾ ᱟᱫᱚ ᱩᱱᱤ ᱵᱟᱹᱲᱤᱡ ᱡᱤᱣ ᱪᱮᱫ ᱮ ᱦᱩᱫᱤᱥᱟ? ᱤᱧ ᱫᱚ ᱚᱠᱟ ᱠᱷᱚᱱᱤᱧ ᱩᱰᱩᱝ ᱦᱚᱪᱚ ᱟᱠᱟᱱ, ᱚᱸᱰᱮ ᱜᱤᱧ ᱪᱟᱞᱟᱜᱼᱟ᱾ ᱟᱨ ᱚᱸᱰᱮ ᱥᱮᱱ ᱠᱟᱛᱮ ᱮ ᱠᱚᱭᱚᱜ ᱫᱟ ᱩᱱᱤ ᱵᱟᱹᱲᱤᱡ ᱡᱤᱣ ᱫᱚ, ᱚᱠᱚᱭ ᱦᱚᱲ ᱠᱷᱚᱱ ᱩᱰᱩᱝ ᱞᱮᱱ᱾ ᱟᱨ ᱩᱱᱤ ᱦᱚᱲ ᱥᱮᱱ ᱠᱟᱛᱮ ᱧᱮᱞᱮ ᱠᱟᱱᱟ, ᱥᱮᱱ ᱠᱟᱛᱮ ᱩᱱᱤ ᱦᱚᱲᱮ ᱧᱮᱞᱮ ᱠᱟᱱᱟ, ᱵᱟᱭᱵᱮᱞ ᱫᱚ ᱵᱟᱭ ᱯᱟᱲᱦᱟᱜ ᱠᱟᱱᱟ᱾ ᱟᱨᱦᱚᱸᱭ ᱧᱮᱞᱮ ᱠᱟᱱᱟ, ᱵᱟᱭ ᱠᱚᱭ ᱡᱚᱝ ᱫᱟ᱾ ᱟᱨᱦᱚᱸᱭ ᱧᱮᱞᱮ ᱠᱟᱱᱟ, ᱜᱤᱨᱡᱟᱹ ᱫᱚ ᱮᱠᱫᱚᱢ ᱪᱟᱞᱟᱣ ᱜᱮ ᱵᱟᱭ ᱪᱟᱞᱟᱜ ᱠᱟᱱᱟ᱾ ᱥᱮ ᱪᱟᱞᱟᱜ ᱠᱟᱱ ᱨᱮᱦᱚᱸ ᱤᱥᱥᱚᱨᱟᱜ ᱠᱟᱛᱷᱟ ᱥᱮᱫ ᱫᱚ ᱵᱟᱭ ᱫᱷᱮᱭᱟᱱ ᱫᱟ᱾ ᱟᱨ ᱤᱥᱥᱚᱨᱟᱜ ᱠᱟᱛᱷᱟ ᱫᱚ ᱟᱸᱡᱚᱢ ᱫᱟ ᱟᱨ ᱦᱤᱲᱤᱧ ᱪᱟᱵᱟᱭᱮᱫᱟ ᱡᱚᱛᱚ᱾ ᱟᱨ ᱤᱥᱥᱚᱨᱟᱜ ᱠᱟᱛᱷᱟ ᱚᱠᱟᱭ ᱚᱱᱟᱭ ᱫᱤᱥᱟᱹᱣ ᱟᱠᱟᱫ ᱛᱟᱦᱮᱸ, ᱚᱱᱟ ᱠᱚᱭ ᱦᱤᱲᱤᱧ ᱪᱟᱵᱟᱣ ᱟᱠᱟᱫᱼᱟ ᱡᱚᱛᱚ᱾ ᱯᱨᱚᱵᱷᱩ ᱡᱤᱥᱩ ᱢᱟᱹᱥᱤᱭᱟᱜ ᱠᱟᱛᱷᱟ ᱚᱠᱟᱨᱮ ᱮᱦᱚᱵᱚᱜ ᱠᱟᱱᱟ, ᱚᱸᱰᱮ ᱠᱷᱚᱱ ᱚᱪᱚᱜᱚᱜ ᱠᱟᱱᱟ᱾ ᱢᱮᱛᱟᱜ ᱢᱮ, ᱢᱟᱹᱥᱤᱦᱤ ᱪᱟᱹᱞᱤ ᱪᱚᱞᱚᱱ, ᱯᱨᱚᱵᱷᱩ ᱡᱤᱥᱩ ᱢᱟᱹᱥᱤᱭᱟᱜ ᱦᱚᱨ ᱨᱮ ᱚᱠᱟ ᱠᱚ ᱪᱟᱹᱞᱤ ᱪᱚᱞᱚᱱ ᱢᱮᱱᱟᱜ, ᱚᱱᱟ ᱥᱮᱫ ᱫᱚ ᱮᱠᱫᱚᱢ ᱢᱚᱱᱮ ᱜᱮ ᱵᱟᱭ ᱞᱟᱜᱟᱣᱟᱜ ᱠᱟᱱᱟ᱾ ᱤᱥᱚᱨᱟᱜ ᱠᱟᱛᱷᱟ ᱜᱮ ᱵᱟᱝ ᱟᱸᱡᱚᱢ ᱥᱟᱱᱟᱭᱮᱫᱮ ᱠᱟᱱᱟ, ᱠᱚᱭᱡᱚᱝ ᱜᱮ ᱵᱟᱝ ᱥᱟᱱᱟᱭᱮᱫᱮ ᱠᱟᱱᱟ, ᱤᱥᱚᱨᱟᱜ ᱥᱟᱨᱦᱟᱣ ᱥᱮᱨᱮᱧ ᱠᱚ ᱵᱟᱝ ᱥᱮᱨᱮᱧ ᱥᱟᱱᱟᱭᱮᱫᱮ ᱠᱟᱱᱟ᱾ ᱮᱠᱫᱚᱢ ᱚᱱᱟ ᱠᱷᱚᱱ ᱮ ᱥᱟᱺᱜᱤᱧᱚᱜ ᱠᱟᱱᱟ, ᱚᱪᱚᱜᱚᱜ ᱠᱟᱱᱟ, ᱤᱨᱪᱤ ᱯᱷᱟᱨᱟᱠᱚᱜ ᱠᱟᱱᱟᱭ ᱚᱱᱟ ᱠᱷᱚᱱ, ᱥᱟᱺᱜᱤᱧᱚᱜ ᱠᱟᱱᱟᱭ ᱚᱸᱰᱮ ᱠᱷᱚᱱ᱾ ᱛᱚᱵᱮ ᱱᱩᱭ ᱵᱟᱹᱲᱤᱡ ᱡᱤᱣ ᱫᱚ ᱩᱱᱤ ᱦᱚᱲᱮ ᱧᱮᱞᱮ ᱠᱟᱱᱟ, ᱚ, ᱱᱚᱜᱼᱚᱭ ᱪᱚ ᱱᱩᱭ ᱢᱟ ᱪᱮᱫ ᱦᱚᱸ ᱵᱟᱭ ᱪᱤᱠᱟᱭᱮᱫ ᱠᱟᱱ᱾ ᱛᱚᱵᱮ ᱪᱮᱫ ᱮ ᱪᱤᱠᱟᱭᱮᱫᱟ ᱩᱱᱤ ᱵᱟᱹᱲᱤᱡ ᱡᱤᱣ ᱫᱚ? ᱟᱨᱦᱚᱸ ᱮᱭᱟᱭ ᱜᱚᱴᱮᱡ, ᱟᱡ ᱠᱷᱚᱡ ᱦᱚᱸ ᱚᱠᱟ ᱵᱟᱹᱲᱤᱡ ᱢᱮᱱᱟᱜ, ᱟᱡ ᱠᱷᱚᱡ ᱦᱚᱸ ᱚᱠᱟ ᱵᱟᱹᱲᱤᱡ ᱟᱨᱦᱚᱸ ᱮᱭᱟᱭ ᱜᱚᱴᱮᱡ, ᱥᱟᱛᱴᱤ ᱟᱨᱦᱚᱸ ᱵᱟᱹᱲᱤᱡ ᱡᱤᱣᱮ ᱟᱹᱜᱩᱭᱮᱫ ᱠᱚᱣᱟ᱾ ᱟᱨ ᱟᱡ ᱟᱨᱦᱚᱸ ᱥᱟᱛᱴᱤ, ᱩᱱᱠᱩ ᱡᱚᱛᱚ ᱠᱚ ᱵᱚᱞᱚᱜ ᱠᱟᱱᱟ ᱩᱱᱤ ᱨᱮ᱾ ᱚᱠᱚᱭ ᱨᱮ? ᱚᱠᱚᱭ ᱠᱷᱚᱡ ᱠᱚ ᱩᱰᱩᱝ ᱞᱮᱱ᱾ ᱟᱨ ᱩᱱᱤ ᱦᱚᱲᱟᱜ ᱫᱚ, ᱚᱠᱚᱭ ᱵᱷᱤᱛᱨᱤ ᱨᱮᱠᱚ ᱵᱚᱞᱚᱜ ᱠᱟᱱ, ᱩᱱᱤ ᱦᱚᱲᱟᱜ ᱫᱩᱨᱫᱟᱥᱟ ᱫᱚ, ᱚᱵᱚᱥᱛᱟ ᱫᱚ ᱞᱟᱦᱟᱛᱮ ᱪᱮᱫ ᱞᱮᱠᱟ ᱵᱟᱹᱲᱤᱡ ᱛᱟᱦᱮᱸ ᱠᱟᱱᱟ, ᱞᱟᱦᱟᱛᱮ ᱛᱚ ᱟᱹᱣᱲᱤ ᱜᱮ ᱫᱟᱬᱟᱱ ᱠᱟᱱ ᱛᱟᱦᱮᱸ ᱠᱷᱟᱡ, ᱟᱹᱣᱲᱤ ᱧᱤᱫᱟᱹ ᱧᱩᱛᱮ ᱫᱟᱬᱟᱱ ᱠᱟᱱ ᱛᱟᱦᱮᱸ ᱠᱷᱟᱡ, ᱰᱟᱹᱵᱽᱨᱟᱹᱜ ᱠᱚ ᱵᱟᱭ ᱫᱤᱥᱟᱹᱭᱮᱫ ᱠᱟᱱ ᱛᱟᱦᱮᱸᱱᱟ, ᱟᱨ ᱟᱹᱣᱲᱤ ᱜᱮ ᱯᱟᱜᱽᱞᱟ ᱞᱮᱠᱟᱭ ᱫᱟᱬᱟᱱ ᱠᱟᱱ ᱛᱟᱦᱮᱸ ᱠᱷᱟᱡ, ᱱᱤᱛᱚᱜ ᱫᱚ ᱚᱱᱟ ᱠᱷᱚᱡ ᱦᱚᱸ ᱟᱨᱦᱚᱸ ᱵᱟᱹᱲᱤᱡ ᱫᱩᱨᱫᱟᱥᱟ ᱦᱩᱭᱩᱜ ᱠᱟᱱ ᱛᱟᱭᱟ, ᱵᱟᱹᱲᱤᱡ ᱚᱵᱚᱥᱛᱟᱭ ᱦᱩᱭ ᱦᱚᱪᱚᱭᱮᱫᱟ᱾ ᱪᱮᱫᱟᱜ ᱛᱮ? ᱵᱟᱧᱪᱟᱣ ᱢᱟᱭ ᱧᱟᱢ ᱞᱮᱫ ᱜᱮ, ᱢᱮᱱᱠᱷᱟᱱ ᱤᱥᱚᱨ ᱞᱟᱹᱜᱤᱫ ᱜᱩᱱ ᱢᱟᱱᱟᱣ ᱰᱚᱵᱚᱜ ᱡᱚᱦᱟᱨ ᱫᱚ ᱟᱥᱚᱞᱟᱜ ᱫᱟᱹᱭᱤᱠ ᱵᱟᱭ ᱢᱮᱛᱟᱣᱟᱫᱟ᱾ ᱟᱨᱦᱚᱸ ᱩᱱᱤ ᱵᱟᱹᱲᱤᱡ ᱡᱤᱣ ᱫᱚ ᱦᱮᱡ ᱠᱟᱛᱮ ᱟᱨᱦᱚᱸ ᱥᱟᱛᱴᱤ ᱟᱹᱜᱩᱭᱮᱫ ᱠᱚᱣᱟ, ᱡᱚᱛᱚ ᱢᱤᱞᱟᱹᱣ ᱛᱮ ᱟᱴᱴᱤ ᱠᱚ ᱚᱸᱰᱮ ᱠᱚ ᱵᱚᱞᱚᱜ ᱠᱟᱱᱟ᱾ ᱟᱨ ᱞᱟᱦᱟ ᱛᱮᱱᱟᱜ ᱫᱩᱨᱫᱟᱥᱟ ᱠᱷᱚᱡ ᱦᱚᱸ ᱟᱹᱰᱤ ᱵᱟᱹᱲᱤᱡᱚᱜ ᱠᱟᱱ ᱛᱟᱭᱟ ᱩᱱᱤ ᱦᱚᱲᱟᱜ ᱚᱵᱚᱥᱛᱟ ᱫᱚ᱾ ᱛᱚᱵᱮ ᱱᱚᱰᱮ ᱱᱚᱣᱟ ᱯᱟᱴ ᱠᱷᱚᱡ ᱛᱮᱦᱮᱧ ᱥᱤᱠᱷᱟᱹᱣᱱᱟ ᱵᱚᱱ ᱧᱟᱢ ᱫᱟ ᱟᱵᱚ᱾ ᱛᱮᱦᱮᱧ ᱢᱟᱹᱥᱤᱦᱤ ᱵᱚᱭᱦᱟ ᱢᱤᱥᱨᱟ ᱠᱚᱨᱮ ᱫᱩᱠ ᱛᱟᱠᱞᱤᱯ ᱢᱟ ᱮᱱᱛᱮ ᱦᱤᱡᱩᱜ ᱠᱟᱱ ᱜᱮ, ᱦᱟᱨᱚᱱ ᱠᱚᱥᱴᱚ ᱢᱟ ᱦᱤᱡᱩᱜ ᱠᱟᱱ ᱜᱮ, ᱟᱨ ᱚᱱᱟ ᱠᱷᱚᱡ ᱵᱟᱧᱪᱟᱣ ᱟᱵᱚ ᱧᱟᱢ ᱞᱟᱹᱜᱤᱫ ᱤᱥᱚᱨ ᱴᱷᱮᱡ ᱵᱚᱱ ᱦᱤᱡᱩᱜ ᱠᱟᱱᱟ᱾ ᱤᱥᱚᱨᱟᱜ ᱫᱟᱭᱟ ᱛᱮ ᱡᱩᱫᱤ ᱤᱥᱚᱨ ᱴᱷᱮᱡ ᱟᱹᱰᱤ ᱨᱟᱜ ᱠᱟᱛᱮ, ᱡᱩᱫᱤ ᱤᱥᱚᱨ ᱴᱷᱮᱡ ᱟᱹᱰᱤ ᱱᱮᱦᱚᱨ ᱡᱚᱦᱟᱨ ᱠᱟᱛᱮ ᱟᱵᱚ ᱵᱟᱧᱪᱟᱣ ᱨᱮᱭᱟᱜ ᱵᱚᱱ ᱠᱚᱭ ᱡᱚᱝ ᱫᱟ, ᱵᱟᱧᱪᱟᱣ ᱨᱮᱭᱟᱜ ᱵᱚᱱ ᱟᱨᱚᱡᱚᱜ ᱠᱟᱱᱟ, ᱛᱚᱵᱮ ᱤᱥᱚᱨ ᱫᱚ ᱟᱭᱟᱜ ᱢᱟᱨᱟᱝ ᱫᱟᱭᱟ ᱥᱮᱫ ᱞᱮᱠᱟᱛᱮ ᱟᱵᱚᱭ ᱵᱟᱧᱪᱟᱣᱮᱫ ᱵᱚᱱ ᱠᱟᱱᱟ, ᱟᱢᱮ ᱵᱟᱧᱪᱟᱣᱮᱫ ᱢᱮ ᱠᱟᱱᱟ, ᱟᱨ ᱢᱤᱢᱤᱫ ᱠᱚᱭ ᱵᱟᱧᱪᱟᱣᱮᱫ ᱠᱚ ᱠᱟᱱᱟ ᱚᱱᱠᱟ᱾ ᱢᱮᱱᱠᱷᱟᱱ ᱜᱩᱱ ᱢᱟᱱᱟᱣ ᱛᱤᱱᱟᱹᱜ ᱠᱚ ᱰᱚᱵᱚᱜ ᱡᱚᱦᱟᱨᱟᱭ ᱠᱟᱱᱟ, ᱚᱱᱟ ᱠᱚ ᱟᱭᱟᱜ ᱦᱟᱦᱟᱲᱟ ᱠᱟᱹᱢᱤ ᱞᱟᱹᱜᱤᱫ, ᱟᱭᱟᱜ ᱫᱟᱭᱟ ᱞᱟᱹᱜᱤᱫ, ᱛᱚᱵᱮ ᱩᱱᱠᱩ ᱠᱚᱫᱚ ᱟᱹᱰᱤ ᱢᱚᱡᱽ ᱜᱮ ᱵᱟᱧᱪᱟᱣ ᱟᱨ ᱵᱟᱧᱪᱟᱣ ᱟᱨ ᱵᱟᱧᱪᱟᱣ ᱥᱮᱫ ᱜᱮᱠᱚ ᱪᱟᱞᱟᱜ ᱠᱟᱱᱟ᱾ ᱢᱮᱱᱠᱷᱟᱱ ᱚᱠᱚᱭ ᱠᱚ ᱦᱤᱲᱤᱧᱮᱫ ᱠᱟᱱ, ᱩᱱᱠᱩᱣᱟᱜ ᱫᱩᱨᱫᱟᱥᱟ ᱫᱚ ᱛᱮᱦᱮᱧᱟᱜ ᱱᱚᱣᱟ ᱯᱟᱴ ᱞᱮᱠᱟ ᱦᱩᱭᱩᱜ ᱠᱟᱱᱟ᱾ ᱛᱚᱵᱮ ᱛᱮᱦᱮᱧ ᱟᱵᱚ ᱵᱟᱧᱪᱟᱣ ᱧᱟᱢ ᱠᱟᱛᱮ ᱛᱮᱦᱮᱧᱟᱜ ᱱᱚᱣᱟ ᱯᱟᱴ ᱠᱷᱚᱡ ᱥᱤᱠᱷᱟᱹᱣᱱᱟ ᱵᱚᱱ ᱧᱟᱢ ᱮᱫᱟ, ᱤᱥᱚᱨ ᱥᱮᱫ ᱠᱷᱚᱡ ᱡᱩᱫᱤ ᱵᱟᱧᱪᱟᱣ ᱟᱢᱮᱢ ᱧᱟᱢᱮᱫ ᱠᱟᱱ ᱠᱷᱟᱡ, ᱥᱮ ᱤᱥᱚᱨ ᱟᱢ ᱞᱟᱹᱜᱤᱫ ᱢᱟᱨᱟᱝ ᱟᱜ ᱮ ᱠᱟᱹᱢᱤ ᱠᱮᱫ ᱠᱷᱟᱡ, ᱟᱢ ᱫᱚ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱱᱚᱣᱟ ᱫᱚ ᱡᱚᱛᱚ ᱠᱷᱚᱡ ᱟᱢᱟᱜ ᱢᱟᱨᱟᱝ ᱫᱟᱹᱭᱤᱠ ᱠᱟᱱᱟ᱾ ᱟᱨ ᱜᱷᱟᱨᱚᱸᱡᱽ ᱨᱮᱱ ᱥᱩᱫᱷᱟᱹᱨ, ᱡᱚᱛᱚ ᱵᱤᱥᱣᱟᱹᱥᱤ ᱠᱚ ᱥᱟᱢᱟᱝ ᱨᱮ ᱥᱮᱱ ᱨᱮ, ᱞᱟᱦᱟᱨᱮ ᱥᱮᱱ ᱠᱟᱛᱮ ᱤᱥᱚᱨ ᱫᱚ ᱪᱮᱫ ᱞᱮᱠᱟ ᱟᱢᱟᱜ ᱜᱷᱟᱨᱚᱸᱡᱽ ᱨᱮ ᱦᱟᱦᱟᱲᱟ ᱠᱟᱹᱢᱤ ᱩᱫᱩᱜ ᱠᱮᱫᱟ, ᱪᱮᱫ ᱞᱮᱠᱟ ᱪᱮᱫ ᱞᱮᱠᱟᱛᱮ ᱟᱯᱮᱭ ᱫᱟᱭᱟᱣᱟᱜ ᱯᱮᱭᱟ, ᱪᱮᱫ ᱞᱮᱠᱟ ᱪᱮᱫ ᱞᱮᱠᱟ ᱢᱩᱥᱠᱤᱞ ᱠᱚ ᱯᱟᱨᱚᱢ ᱟᱹᱜᱩ ᱠᱮᱫ ᱯᱮᱭᱟ, ᱟᱨ ᱪᱮᱫ ᱞᱮᱠᱟ ᱦᱟᱦᱟᱲᱟ ᱠᱟᱹᱢᱤ ᱟᱯᱮ ᱯᱮ ᱟᱴᱠᱟᱨ ᱠᱮᱫᱟ, ᱟᱢᱮᱢ ᱟᱴᱠᱟᱨ ᱠᱮᱫᱟ, ᱚᱱᱟ ᱠᱚ ᱵᱟᱵᱚᱛ ᱨᱮ ᱟᱢ ᱞᱟᱹᱭ ᱢᱮ ᱟᱨ ᱡᱚᱛᱚ ᱦᱚᱲ ᱠᱚ ᱥᱟᱢᱟᱝ ᱨᱮ ᱤᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱟᱨ ᱵᱟᱝᱠᱷᱟᱡ ᱱᱚᱣᱟ ᱠᱚ ᱫᱟᱹᱭᱤᱠ ᱡᱩᱫᱤ ᱟᱢᱮᱢ ᱦᱤᱲᱤᱧᱮᱫ ᱠᱟᱱ ᱠᱷᱟᱡ, ᱪᱮᱫ ᱞᱮᱠᱟ ᱞᱟᱦᱟᱛᱮ ᱚᱱᱟ ᱢᱩᱥᱠᱤᱞ ᱠᱷᱚᱱ ᱟᱢᱮᱢ ᱵᱟᱧᱪᱟᱣ ᱟᱠᱟᱱ, ᱚᱱᱟ ᱠᱷᱚᱱ ᱦᱚᱸ ᱵᱟᱹᱲᱤᱡ ᱚᱵᱚᱥᱛᱟ ᱦᱩᱭᱩᱜᱼᱟ᱾ ᱪᱮᱫᱟᱜ ᱥᱮ ᱩᱱᱤ ᱵᱟᱹᱲᱤᱡ ᱡᱤᱣᱤ ᱫᱚ ᱟᱢᱮ ᱠᱚᱭᱚᱜ ᱵᱟᱲᱟᱭ ᱢᱮ ᱠᱟᱱᱟ᱾ ᱱᱚᱣᱟ ᱠᱟᱹᱞᱤᱛᱮ, ᱱᱚᱣᱟ ᱯᱟᱴ ᱛᱮ ᱛᱮᱦᱮᱧ ᱯᱩᱥᱴᱟᱹᱜ ᱠᱟᱱᱟ ᱡᱮ ᱠᱤ ᱵᱟᱹᱲᱤᱡ ᱡᱤᱣᱤ ᱫᱚ ᱩᱰᱩᱝ ᱠᱟᱛᱮ ᱫᱚ ᱵᱟᱭ ᱫᱟᱹᱲ ᱩᱛᱟᱹᱨ ᱮᱫᱟ᱾ ᱟᱢ ᱡᱩᱫᱤ ᱤᱥᱚᱨ ᱫᱮᱣᱟ ᱥᱮᱣᱟ ᱨᱮ, ᱟᱢ ᱡᱩᱫᱤ ᱤᱥᱚᱨᱟᱜ ᱠᱟᱛᱷᱟ ᱯᱟᱸᱡᱟᱭ ᱨᱮ, ᱤᱥᱚᱨ ᱜᱩᱱ ᱢᱟᱱᱟᱣ ᱰᱚᱵᱚᱜ ᱡᱚᱦᱟᱨ ᱨᱮ ᱡᱩᱫᱤᱢ ᱠᱟᱹᱢᱤ ᱜᱷᱟᱹᱴᱤᱭᱮᱫ ᱠᱟᱱ ᱠᱷᱟᱡ, ᱡᱩᱫᱤᱢ ᱠᱷᱟᱴᱚᱭᱮᱫ ᱠᱟᱱ ᱠᱷᱟᱡ, ᱟᱥᱠᱤᱛᱚᱜ ᱠᱟᱱ ᱠᱷᱟᱡ ᱮᱢ, ᱟᱢ ᱫᱚᱭ ᱧᱮᱞ ᱢᱮᱭᱟ ᱱᱩᱭ ᱦᱚᱲ ᱫᱚ ᱤᱥᱚᱨ ᱨᱮ, ᱱᱩᱭ ᱦᱚᱲ ᱫᱚ ᱯᱨᱚᱵᱷᱩ ᱡᱤᱥᱩ ᱢᱟᱹᱥᱤ ᱨᱮ ᱵᱟᱭ ᱥᱟᱵ ᱩᱨᱤᱡ ᱠᱟᱱᱟ᱾ ᱚ, ᱱᱚᱝᱠᱟ ᱜᱮ ᱱᱟᱥᱮ ᱱᱟᱥᱮ ᱥᱟᱨᱦᱟᱣ ᱫᱮ ᱠᱟᱱᱟ ᱦᱚᱲ ᱩᱫᱩᱜ ᱞᱮᱠᱟ, ᱟᱭᱟᱜ ᱢᱚᱱ ᱚᱱᱛᱚᱨ ᱨᱮᱫᱚ ᱵᱟᱭ ᱫᱚᱦᱚ ᱠᱟᱫᱮᱭᱟ᱾ ᱵᱟᱹᱲᱤᱡ ᱡᱤᱣᱤ ᱫᱚ ᱚᱱᱟᱭ ᱧᱮᱞᱟ᱾ ᱛᱮᱦᱮᱧᱟᱜ ᱱᱚᱣᱟ ᱯᱟᱴ ᱠᱷᱚᱡ ᱯᱩᱥᱴᱟᱹᱜ ᱠᱟᱱᱟ᱾ ᱪᱮᱫ ᱞᱮᱠᱟᱛᱮ ᱯᱩᱥᱴᱟᱹᱜ ᱠᱟᱱᱟ? ᱪᱮᱫᱟᱜ ᱛᱮ ᱩᱱᱤ ᱵᱟᱹᱲᱤᱡ ᱡᱤᱣᱤ ᱫᱚᱭ ᱩᱰᱩᱝ ᱞᱮᱱᱟ, ᱟᱨᱦᱚᱸᱭ ᱧᱮᱞᱮ ᱠᱟᱱᱟ ᱩᱱᱤ ᱦᱚᱲ ᱫᱚ ᱵᱟᱭ ᱠᱚᱭ ᱡᱚᱝ ᱫᱟ, ᱵᱟᱹᱲᱤᱡ ᱦᱚᱨ ᱥᱮᱫ ᱜᱮᱭ ᱪᱟᱞᱟᱜ ᱠᱟᱱᱟ, ᱵᱟᱹᱲᱤᱡᱟᱜ ᱜᱮᱭ ᱪᱟᱹᱞᱤ ᱪᱚᱞᱚᱱ ᱫᱟ, ᱟᱨᱦᱚᱸ ᱥᱟᱛᱴᱤ ᱟᱹᱜᱩᱭᱮᱫ ᱠᱚᱣᱟ᱾ ᱱᱚᱰᱮ ᱯᱩᱥᱴᱟᱹᱜ ᱠᱟᱱᱟ ᱱᱚᱣᱟ᱾ ᱛᱮᱦᱮᱧ ᱦᱚᱸ ᱡᱩᱫᱤ ᱢᱟᱹᱥᱤ ᱡᱤᱭᱚᱱ ᱨᱮ ᱛᱟᱦᱮᱸ ᱠᱟᱛᱮ ᱟᱢ ᱦᱚᱸ ᱡᱩᱫᱤ ᱵᱟᱢ ᱠᱚᱭ ᱡᱚᱝᱮᱫ ᱠᱟᱱ ᱠᱷᱟᱡ, ᱵᱟᱧᱪᱟᱣ ᱮᱢ ᱧᱟᱢ ᱠᱷᱟᱡ ᱤᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱵᱟᱢ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱠᱷᱟᱡ, ᱵᱟᱹᱲᱤᱡ ᱡᱤᱣᱤ ᱫᱚ ᱟᱨᱦᱚᱸ ᱟᱢᱟᱜ ᱫᱩᱨᱫᱚᱥᱟᱭ ᱧᱮᱞ ᱫᱟ, ᱟᱢᱟᱜ ᱟᱹᱨᱤᱪᱟᱹᱞᱤᱭ ᱧᱮᱞ ᱫᱟ᱾ ᱢᱟᱹᱥᱤ ᱡᱤᱥᱩᱣᱟᱜ ᱦᱚᱨ ᱨᱮ ᱛᱟᱦᱮᱸ ᱠᱟᱛᱮ ᱟᱢ ᱪᱮᱫ ᱞᱮᱠᱟᱱᱟᱜ ᱟᱹᱨᱤᱪᱟᱹᱞᱤᱢ ᱫᱚᱦᱚᱭᱮᱫᱟ, ᱪᱮᱫ ᱞᱮᱠᱟᱱᱟᱜ ᱜᱩᱱ ᱠᱚᱢ ᱫᱚᱦᱚᱭᱮᱫᱟ, ᱪᱮᱫ ᱞᱮᱠᱟ ᱯᱨᱚᱵᱷᱩ ᱡᱤᱥᱩ ᱢᱟᱹᱥᱤᱣᱟᱜ ᱦᱚᱨ ᱨᱮ ᱛᱟᱦᱮᱸ ᱠᱟᱛᱮ ᱟᱢᱟᱜ ᱫᱟᱹᱭᱤᱠ ᱠᱚ ᱩᱱᱤ ᱞᱟᱹᱜᱤᱫ ᱮᱢ ᱯᱩᱨᱟᱹᱣ ᱫᱟ ᱥᱮ ᱵᱟᱝ, ᱩᱱᱤᱭᱟᱜ ᱠᱟᱛᱷᱟ ᱞᱮᱠᱟᱢ ᱪᱟᱞᱟᱜ ᱠᱟᱱᱟ ᱥᱮ ᱵᱟᱝ᱾ ᱡᱩᱫᱤ ᱟᱢ ᱰᱷᱤᱞᱤ ᱥᱤᱞᱤᱭᱮᱫ ᱠᱟᱱ ᱠᱷᱟᱡ ᱮᱢ, ᱟᱢ ᱨᱮᱫᱚ ᱟᱨᱦᱚᱸ ᱵᱟᱹᱲᱤᱡ ᱡᱤᱣᱤ ᱠᱚ ᱟᱹᱜᱩ ᱠᱚᱣᱟ ᱟᱨ ᱟᱢᱟᱜ ᱡᱤᱭᱚᱱ ᱫᱚᱭ ᱛᱟᱞᱜᱟ ᱛᱩᱣᱟᱹᱜᱟ᱾ ᱯᱩᱥᱴᱟᱹᱜ ᱠᱟᱱᱟ ᱱᱚᱣᱟ ᱛᱮᱦᱮᱧ᱾ ᱟᱫᱚ ᱛᱮᱦᱮᱧ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱦᱩᱫᱤᱥ ᱨᱮᱭᱟᱜ ᱟᱹᱰᱤ ᱡᱟᱹᱨᱩᱲ ᱠᱟᱱᱟ᱾ ᱯᱨᱚᱵᱷᱩ ᱡᱤᱥᱩ ᱢᱟᱹᱥᱤᱣᱟᱜ ᱥᱚᱱᱚᱛ ᱦᱚᱨ ᱨᱮ ᱛᱮᱦᱮᱧ ᱟᱵᱚ ᱵᱚᱱ ᱛᱟᱲᱟᱢ ᱫᱟ᱾ ᱡᱩᱫᱤ ᱯᱨᱚᱛᱮᱠ ᱫᱩᱠ ᱟᱨ ᱛᱟᱠᱞᱤᱯ ᱟᱵᱚᱣᱟᱜ ᱡᱤᱭᱚᱱ ᱨᱮ ᱚᱠᱟ ᱦᱮᱡ ᱯᱟᱲᱟᱜ ᱠᱟᱱ, ᱚᱱᱟ ᱞᱟᱹᱜᱤᱫ ᱵᱚᱱ ᱱᱮᱦᱚᱨᱚᱜ ᱠᱟᱱᱟ, ᱟᱵᱚ ᱵᱟᱧᱪᱟᱣ ᱵᱚᱱ ᱧᱟᱢ ᱫᱟ, ᱢᱟᱲᱟᱝ ᱨᱮᱫᱚ ᱟᱵᱚᱣᱟᱜ ᱫᱟᱹᱭᱤᱠ ᱵᱮᱱᱟᱜ ᱠᱟᱱᱟ, ᱟᱵᱚ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟ, ᱟᱵᱚ ᱩᱱᱤ ᱵᱚᱱ ᱥᱟᱨᱦᱟᱣᱮ᱾ ᱪᱮᱫᱟᱜ ᱛᱮ ᱫᱤᱱᱟᱹᱢ ᱫᱤᱱ ᱜᱮ ᱟᱵᱚᱣᱟᱜ ᱡᱤᱭᱚᱱ ᱨᱮ ᱪᱮᱫ ᱪᱚ ᱪᱮᱫ ᱠᱟᱹᱢᱤ ᱜᱷᱟᱹᱴᱤ ᱛᱟᱦᱮᱱ ᱠᱟᱱ, ᱪᱮᱫ ᱪᱚ ᱪᱮᱫ ᱪᱚ ᱢᱩᱥᱠᱤᱞᱟᱜ ᱦᱮᱡ ᱯᱟᱲᱟᱜ ᱠᱟᱱᱟ, ᱟᱭᱢᱟ ᱨᱚᱠᱚᱢᱟᱜ ᱦᱟᱨᱚᱱ ᱠᱚᱛᱮ ᱵᱚᱱ ᱮᱥᱮᱫᱚᱜ ᱠᱟᱱᱟ᱾ ᱟᱫᱚ ᱟᱵᱚ ᱵᱟᱧᱪᱟᱣ ᱧᱟᱢ ᱠᱟᱛᱮ ᱩᱱᱤ ᱜᱩᱱ ᱢᱟᱱᱟᱣ ᱰᱚᱵᱚᱜ ᱡᱚᱦᱟᱨᱟᱭ᱾ ᱟᱫᱚ ᱟᱢ ᱱᱚᱰᱮᱢ ᱦᱩᱫᱤᱥᱟ, ᱤᱧ ᱢᱟ ᱚᱠᱚᱨ ᱵᱟᱧᱪᱟᱣ ᱢᱟ ᱵᱟᱹᱧ ᱧᱟᱢ ᱠᱟᱜ᱾ ᱟᱫᱚ ᱛᱮᱦᱮᱧ ᱠᱷᱟᱹᱱᱫᱽᱨᱤᱧ ᱛᱮ ᱡᱩᱫᱤᱢ ᱦᱩᱫᱤᱥ ᱞᱮᱠᱷᱟᱡ, ᱤᱥᱥᱚᱨ ᱫᱚ ᱟᱢ ᱞᱟᱹᱜᱤᱫ ᱟᱹᱰᱤ ᱢᱟᱨᱟᱝᱟᱜ ᱫᱤᱱᱟᱹᱢ ᱜᱮᱭ ᱠᱟᱹᱢᱤᱭᱮᱫᱟ᱾ ᱤᱥᱥᱚᱨ ᱵᱟᱵᱟ ᱫᱚ ᱟᱢᱟᱜ ᱡᱤᱭᱚᱱ ᱨᱮ ᱞᱟᱹᱜᱤᱫ ᱫᱤᱱᱟᱹᱢᱮ ᱦᱩᱫᱤᱥ ᱫᱟ᱾ ᱟᱨ ᱫᱤᱱᱟᱹᱢ ᱫᱩᱠ ᱟᱨ ᱛᱟᱠᱞᱤᱯ ᱠᱷᱚᱱ ᱟᱢᱮ ᱵᱟᱧᱪᱟᱣᱮᱫ ᱢᱮ ᱠᱟᱱᱟ᱾ ᱟᱢ ᱦᱩᱫᱤᱥ ᱞᱮᱜᱟᱭ ᱢᱮ, ᱩᱱᱤᱭᱟᱜ ᱫᱟᱭᱟᱛᱮ ᱫᱤᱱᱟᱹᱢ ᱫᱤᱱ ᱨᱮᱭᱟᱜ ᱚᱱᱟ ᱵᱚᱛᱚᱨ ᱧᱤᱫᱟᱹ ᱠᱷᱚᱱ ᱟᱢ ᱦᱚᱨᱦᱚ ᱠᱟᱛᱮ ᱱᱟᱣᱟ ᱢᱟᱨᱥᱟᱞ, ᱱᱟᱣᱟ ᱫᱤᱱ ᱡᱟᱣ ᱦᱤᱞᱳᱜ ᱮ ᱡᱚᱲᱟᱣ ᱮᱫᱟ᱾ ᱱᱚᱣᱟ ᱢᱤᱫᱴᱮᱱ ᱢᱟᱨᱟᱝ ᱫᱟᱭᱟ ᱠᱟᱱᱟ᱾ ᱟᱨ ᱱᱚᱜᱼᱚᱭ ᱩᱱᱤᱭᱟᱜ ᱫᱟᱭᱟᱛᱮ ᱟᱢ ᱛᱮᱦᱮᱧᱮᱢ ᱥᱟᱦᱮᱸᱫ ᱮᱫᱟ᱾ ᱱᱚᱣᱟ ᱥᱟᱦᱮᱸᱫ ᱫᱚ ᱪᱮᱫ? ᱟᱵᱚ ᱢᱟᱱᱣᱟ ᱠᱚᱵᱚᱱ ᱠᱤᱨᱤᱧ ᱠᱟᱜᱼᱟ ᱡᱟᱦᱟᱸᱭ ᱟᱵᱚ ᱱᱚᱝᱠᱟ ᱢᱮᱱᱟᱜ ᱠᱚᱣᱟ ᱡᱮ ᱠᱤ ᱥᱟᱦᱮᱸᱫ ᱟᱭᱢᱟ ᱩᱛᱟᱹᱨ ᱚᱠᱥᱤᱡᱮᱱ ᱮ ᱠᱤᱨᱤᱧ ᱫᱚᱦᱚ ᱠᱟᱜᱼᱟ ᱚᱲᱟᱜ ᱨᱮ, ᱟᱨ ᱚᱱᱟ ᱚᱠᱥᱤᱡᱮᱱ ᱛᱮ ᱟᱡ ᱮ ᱥᱟᱦᱮᱸᱫ ᱮᱫᱟ᱾ ᱵᱟᱝ, ᱡᱚᱛᱚ ᱤᱥᱥᱚᱨᱟᱜ ᱮᱢᱟᱜ ᱠᱟᱱᱟ᱾ ᱤᱥᱥᱚᱨᱟᱜ ᱮᱢ ᱛᱮ ᱟᱵᱚ ᱵᱚᱱ ᱪᱟᱥᱵᱟᱥ ᱫᱟ, ᱚᱱᱟᱨᱮ ᱫᱟᱱᱟ ᱩᱱᱤᱭ ᱵᱮᱱᱟᱣ ᱫᱟ᱾ ᱡᱚᱛᱚ ᱟᱵᱚ ᱵᱚᱱ ᱠᱩᱨᱩᱢᱩᱴᱩᱭᱮᱫᱟ, ᱨᱚᱦᱚᱭ ᱫᱟᱵᱚᱱ, ᱫᱟᱱᱟ ᱫᱚ ᱩᱱᱤᱭ ᱵᱮᱱᱟᱣ ᱫᱟ᱾ ᱛᱚᱵᱮ ᱱᱚᱜᱼᱚ ᱱᱚᱝᱠᱟ ᱞᱮᱠᱟ ᱵᱚᱱ ᱧᱮᱞ ᱞᱮᱠᱷᱟᱡ, ᱟᱭᱢᱟ ᱩᱛᱟᱹᱨ ᱦᱟᱦᱟᱲᱟ ᱠᱟᱹᱢᱤ ᱤᱥᱥᱚᱨ ᱫᱚ ᱡᱟᱣᱜᱮ ᱟᱵᱚᱣᱟᱜ ᱡᱤᱭᱚᱱ ᱨᱮᱭ ᱠᱟᱹᱢᱤᱭᱮᱫᱟ᱾ ᱵᱚᱪᱷᱚᱨ ᱵᱚᱪᱷᱚᱨ ᱯᱷᱚᱥᱚᱞ ᱟᱵᱚᱣᱟᱜ ᱦᱩᱭᱩᱜ ᱠᱟᱱᱟ, ᱚᱱᱟ ᱫᱟᱱᱟᱭ ᱯᱮᱨᱮᱡ ᱫᱟ᱾ ᱫᱤᱱᱟᱹᱢ ᱫᱤᱱ ᱟᱵᱚ ᱵᱚᱛᱚᱨ ᱧᱤᱫᱟᱹ ᱠᱷᱚᱱ ᱦᱚᱨᱦᱚᱭᱮᱫ ᱵᱚᱱ ᱠᱟᱱᱟ, ᱱᱚᱣᱟ ᱦᱟᱦᱟᱲᱟ ᱠᱟᱹᱢᱤ ᱩᱫᱩᱜ ᱫᱟ᱾ ᱫᱤᱱᱟᱹᱢ ᱦᱟᱨᱮᱠ ᱥᱮᱠᱮᱱᱰ ᱥᱮᱠᱮᱱᱰ ᱨᱮ ᱟᱢᱮᱢ ᱥᱟᱦᱮᱸᱫ ᱫᱟ, ᱱᱚᱣᱟ ᱟᱢᱟᱜ ᱡᱤᱭᱚᱱ ᱨᱮ ᱡᱟᱣ ᱜᱷᱟᱹᱲᱤᱡ ᱦᱟᱨᱮᱠ ᱥᱮᱠᱮᱱᱰ ᱫᱟᱭᱟ ᱦᱮᱱᱟᱜᱼᱟ᱾ ᱟᱫᱚ ᱚᱱᱟ ᱤᱭᱟᱹᱛᱮ ᱩᱱᱤ ᱜᱩᱱ ᱢᱟᱱᱟᱣ ᱰᱚᱵᱚᱜ ᱡᱚᱦᱟᱨᱟᱭ, ᱩᱱᱤ ᱫᱮᱣᱟ ᱥᱮᱣᱟ ᱫᱚ ᱫᱤᱱᱟᱹᱢ ᱟᱞᱚ ᱵᱚᱱ ᱦᱤᱲᱤᱧ ᱢᱟ᱾ ᱟᱵᱚᱣᱟᱜ ᱚᱠᱟ ᱡᱤᱢᱟᱹ ᱠᱟᱱ ᱚᱱᱟ ᱵᱚᱱ ᱯᱩᱨᱟᱹᱣᱟ᱾ ᱡᱮᱢᱚᱱ ᱩᱱᱤ ᱵᱟᱹᱲᱤᱡ ᱡᱤᱣᱤ ᱫᱚ ᱟᱹᱛ ᱟᱨ ᱚᱠᱛᱮ ᱟᱞᱚᱭ ᱧᱟᱢ, ᱟᱵᱚ ᱡᱮᱢᱚᱱ ᱟᱞᱚᱭ ᱞᱮᱸᱡᱮᱫ ᱧᱩᱨᱩ ᱵᱚᱱ, ᱟᱵᱚᱣᱟᱜ ᱡᱤᱭᱚᱱ ᱨᱮ ᱟᱨᱦᱚᱸ ᱮᱴᱟᱜ ᱟᱡ ᱨᱮᱱ ᱪᱮᱞᱟ ᱠᱚ ᱡᱮᱢᱚᱱ ᱟᱞᱚᱭ ᱟᱹᱜᱩ ᱠᱚ᱾ ᱟᱨ ᱱᱚᱝᱠᱟ ᱞᱮᱠᱟᱛᱮ ᱟᱹᱰᱤ ᱵᱷᱚᱨ ᱟᱨ ᱥᱟᱹᱦᱟᱹᱭ ᱟᱵᱚᱣᱟᱜ ᱡᱤᱭᱚᱱ ᱠᱷᱚᱱ ᱡᱮᱢᱚᱱ ᱟᱞᱚ ᱵᱷᱮᱜᱟᱨᱚᱜ᱾ ᱛᱚᱵᱮ ᱫᱮᱞᱟ ᱛᱮᱦᱮᱧ ᱤᱥᱥᱚᱨᱟᱜ ᱠᱟᱛᱷᱟ ᱚᱠᱟ ᱵᱚᱱ ᱟᱸᱡᱚᱢ ᱠᱟᱜ, ᱱᱚᱣᱟ ᱵᱟᱵᱚᱛ ᱨᱮ ᱦᱩᱰᱤᱧ ᱢᱟᱪᱷᱟ ᱵᱚᱱ ᱠᱚᱭ ᱡᱚᱝᱟ, ᱡᱮᱢᱚᱱ ᱡᱟᱣᱜᱮ ᱫᱤᱥᱟᱹ ᱵᱚᱱ ᱫᱚᱦᱚᱭ ᱟᱨ ᱚᱱᱟ ᱞᱮᱠᱟ ᱵᱚᱱ ᱛᱟᱲᱟᱢ᱾ ᱫᱟᱭᱟ ᱫᱩᱞᱟᱹᱲ ᱛᱮ ᱯᱮᱨᱮᱡ ᱟᱠᱟᱱ ᱚᱛ ᱥᱮᱨᱢᱟ ᱨᱮᱱ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱟᱢᱟᱜ ᱠᱟᱛᱷᱟ ᱠᱚ ᱛᱮᱦᱮᱧ ᱞᱮ ᱟᱸᱡᱚᱢ ᱠᱟᱜᱼᱟ᱾ ᱵᱟᱹᱲᱤᱡ ᱡᱤᱣᱤ ᱨᱮᱭᱟᱜ ᱫᱟᱲᱮ ᱫᱚ ᱪᱮᱫ ᱞᱮᱠᱟ ᱠᱟᱱᱟ? ᱛᱮᱦᱮᱧ ᱟᱢ ᱟᱞᱮᱭᱟᱜ ᱡᱤᱭᱚᱱ ᱨᱮᱢ ᱠᱟᱹᱢᱤᱭᱮᱫ ᱠᱟᱱ ᱠᱷᱟᱱ, ᱚᱱᱟ ᱞᱮᱠᱟ ᱞᱮ ᱪᱟᱞᱟᱜ ᱟᱨ ᱟᱢ ᱞᱮ ᱜᱩᱱ ᱢᱟᱱᱟᱣ ᱰᱚᱵᱚᱜ ᱡᱚᱦᱟᱨᱟᱢ᱾ ᱱᱚᱣᱟ ᱟᱞᱮᱭᱟᱜ ᱵᱤᱥᱣᱟᱹᱥᱤ ᱠᱚᱣᱟᱜ ᱢᱟᱨᱟᱝ ᱫᱟᱭᱟ ᱠᱟᱱᱟ᱾ ᱟᱞᱮ ᱵᱤᱥᱣᱟᱹᱥᱤ ᱠᱚ ᱩᱯᱚᱨ ᱛᱮ ᱟᱢᱟᱜ ᱢᱟᱨᱟᱝ ᱫᱩᱞᱟᱹᱲ, ᱢᱟᱨᱟᱝ ᱫᱟᱭᱟ ᱠᱟᱱᱟ᱾ ᱟᱢ ᱱᱚᱝᱠᱟᱢ ᱠᱷᱚᱡᱚᱜ ᱠᱟᱱᱟ ᱡᱮ ᱠᱤ ᱟᱢ ᱞᱟᱹᱜᱤᱫ ᱞᱮ ᱜᱩᱱ ᱢᱟᱱᱟᱣ ᱰᱚᱵᱚᱜ ᱡᱚᱦᱟᱨᱟᱢ, ᱥᱮ ᱵᱤᱥᱣᱟᱹᱥᱤ ᱵᱚᱭᱦᱟ ᱢᱤᱥᱨᱟ ᱠᱚ ᱥᱟᱢᱟᱝ ᱨᱮ ᱜᱩᱦᱟ ᱞᱮ ᱮᱢ, ᱡᱮᱢᱚᱱ ᱟᱨᱦᱚᱸ ᱮᱴᱟᱜ ᱠᱚ ᱠᱚ ᱵᱟᱲᱟᱭ ᱟᱢᱟᱜ ᱢᱟᱨᱟᱝ ᱫᱟᱭᱟ ᱫᱚ, ᱫᱩᱞᱟᱹᱲ ᱫᱚ ᱱᱚᱝᱠᱟᱱᱟᱜ ᱠᱟᱱᱟ᱾ ᱟᱞᱮ ᱡᱚᱛᱚ ᱠᱚ ᱟᱢ ᱴᱷᱮᱱ ᱞᱮ ᱡᱤᱢᱟᱹᱜ ᱠᱟᱱᱟ᱾ ᱱᱚᱣᱟ ᱵᱷᱤᱰᱤᱭᱳ ᱛᱤᱱᱟᱹᱜ ᱵᱚᱭᱦᱟ ᱢᱤᱥᱨᱟ ᱠᱚ ᱧᱮᱞᱮᱫ ᱠᱟᱱ, ᱡᱚᱛᱚ ᱠᱚ ᱜᱚᱲᱚ ᱟᱠᱚ ᱢᱮ, ᱵᱷᱚᱨ ᱠᱚ ᱢᱮ᱾ ᱛᱤᱦᱤᱧ ᱠᱷᱚᱡ ᱜᱮ ᱟᱠᱚᱣᱟᱜ ᱡᱤᱭᱚᱱ ᱨᱮ ᱫᱟᱹᱭᱤᱠ ᱠᱚ ᱵᱩᱡᱷᱟᱹᱣ ᱡᱮ ᱠᱤ ᱟᱢ ᱚᱠᱟᱢ ᱠᱟᱹᱢᱤᱭᱮᱫ ᱠᱟᱱ, ᱚᱱᱟ ᱵᱟᱵᱚᱛ ᱨᱮ ᱟᱢ ᱠᱚ ᱜᱩᱱ ᱢᱟᱱᱟᱣ ᱰᱚᱵᱚᱜ ᱡᱚᱦᱟᱨᱟᱢ, ᱵᱚᱫᱚᱞ ᱛᱮ ᱟᱢ ᱠᱚ ᱥᱟᱨᱦᱟᱣ ᱢᱮ ᱟᱨ ᱟᱠᱚᱣᱟᱜ ᱡᱤᱭᱚᱱ ᱨᱮ ᱵᱷᱚᱨ ᱟᱨ ᱥᱟᱹᱦᱟᱹᱭ ᱟᱨ ᱜᱷᱟᱨᱚᱸᱡᱽ ᱥᱩᱫᱷᱟᱹᱨ ᱮᱱ ᱡᱮᱢᱚᱱ ᱢᱚᱡᱽ ᱠᱚ ᱛᱟᱦᱮᱱ᱾ ᱮ ᱤᱥᱥᱚᱨ ᱵᱟᱵᱟ, ᱱᱚᱣᱟ ᱠᱚᱭ ᱡᱚᱝ ᱟᱸᱡᱚᱢ ᱠᱟᱛᱟ ᱞᱮᱢ᱾ ᱮᱱᱛᱮᱫ ᱞᱮ ᱠᱚᱭ ᱠᱟᱜ ᱢᱮᱭᱟ ᱟᱢᱨᱮᱱ ᱮᱥᱠᱟᱨ ᱡᱟᱱᱟᱢ ᱦᱚᱯᱚᱱ, ᱟᱞᱮ ᱨᱮᱱ ᱵᱟᱵᱟᱧᱪᱟᱣ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢ ᱯᱩᱥᱴᱟᱹᱣ ᱛᱮᱢ ᱵᱟᱰᱟᱭ ᱠᱟᱜᱼᱟ ᱡᱮ ᱠᱤ ᱤᱥᱥᱚᱨ ᱥᱮᱫ ᱠᱷᱚᱡ ᱚᱠᱟ ᱵᱟᱧᱪᱟᱣ ᱵᱚᱱ ᱧᱟᱢᱮᱫ ᱠᱟᱱ, ᱚᱱᱟ ᱵᱚᱫᱚᱞ ᱛᱮᱫᱚ ᱜᱩᱱ ᱢᱟᱱᱟᱣ ᱰᱚᱵᱚᱜ ᱡᱚᱦᱟᱨᱟᱭ, ᱩᱱᱤ ᱥᱟᱨᱦᱟᱣᱤ ᱫᱚ ᱡᱚᱛᱚ ᱠᱷᱚᱡ ᱟᱹᱰᱤ ᱡᱟᱹᱨᱩᱲᱟᱜ ᱠᱟᱱᱟ᱾ ᱫᱤᱱᱟᱹᱢ ᱫᱤᱱ ᱚᱠᱟ ᱟᱭᱟᱜ ᱦᱟᱦᱟᱲᱟ ᱠᱟᱹᱢᱤ ᱩᱫᱩᱜ ᱮᱫ ᱠᱟᱱ, ᱚᱱᱟ ᱵᱚᱫᱚᱞ ᱛᱮ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱫᱚ ᱟᱹᱰᱤ ᱡᱟᱹᱨᱩᱲᱟᱜ ᱠᱟᱱᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱮᱡ ᱵᱷᱤᱰᱤᱭᱳ ᱨᱮᱵᱚᱱ ᱧᱟᱯᱟᱢᱟ᱾ ᱟᱨ ᱤᱥᱥᱚᱨ ᱵᱟᱵᱟᱣᱟᱜ ᱢᱟᱨᱟᱝ ᱫᱩᱞᱟᱹᱲ ᱟᱨ ᱫᱟᱭᱟ ᱟᱨ ᱟᱵᱚ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱪᱮᱫ ᱞᱮᱠᱟᱱᱟᱜ ᱢᱩᱥᱠᱤᱞ ᱠᱷᱚᱡ ᱟᱵᱚᱭ ᱵᱟᱧᱪᱟᱣᱮᱫ ᱵᱚᱱ ᱠᱟᱱᱟ, ᱟᱨ ᱟᱢᱟᱜ ᱜᱷᱟᱨᱚᱸᱡᱽ ᱨᱮ ᱪᱮᱫ ᱮ ᱠᱟᱹᱢᱤ ᱫᱟᱲᱮᱭᱟᱜᱼᱟ, ᱟᱨ ᱪᱮᱫ ᱢᱩᱥᱠᱤᱞ ᱤᱭᱟᱹᱛᱮ ᱛᱮᱦᱮᱧ ᱟᱢᱟᱜ ᱱᱚᱣᱟ ᱫᱚᱥᱟ ᱢᱮᱱᱟᱜ ᱛᱟᱢᱟ, ᱱᱚᱣᱟ ᱵᱟᱵᱚᱛ ᱨᱮ ᱟᱵᱚ ᱵᱚᱱ ᱜᱟᱞᱢᱟᱨᱟᱜᱼᱟ᱾ ᱛᱚᱵᱮ ᱢᱟ ᱠᱚᱭ ᱡᱚᱝ ᱨᱮ ᱛᱟᱦᱮᱱ ᱛᱟᱵᱚᱱ ᱯᱮ, ᱤᱥᱥᱚᱨ ᱨᱮ ᱡᱟᱢᱟᱲ ᱠᱟᱛᱮ ᱛᱟᱦᱮᱱ ᱛᱟᱵᱚᱱ ᱯᱮ᱾ ᱱᱚᱣᱟ ᱜᱮ ᱟᱥ ᱠᱟᱛᱮ ᱡᱮ ᱠᱤ ᱢᱤᱫ ᱫᱤᱱ ᱫᱚ ᱩᱱᱤᱭᱟᱜ ᱨᱟᱡᱽ ᱛᱮ ᱟᱵᱚ ᱟᱹᱰᱤ ᱨᱟᱹᱥᱠᱟᱹ ᱥᱟᱞᱟᱜ ᱟᱵᱚ ᱵᱚᱱ ᱵᱚᱞᱚᱜᱼᱟ ᱟᱨ ᱟᱵᱚᱭ ᱟᱛᱟᱝ ᱵᱚᱱᱟ᱾ ᱤᱧ ᱟᱨ ᱤᱧᱟᱹᱜ ᱴᱤᱢ ᱥᱮᱫ ᱠᱷᱚᱱ ᱟᱯᱮ ᱡᱚᱛᱚ ᱠᱚ ᱟᱨ ᱢᱤᱫ ᱫᱚᱢ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾